ᱟᱵᱚ ᱯᱩᱨᱟᱹ ᱥᱟᱺᱦᱤᱡ ᱵᱟᱵᱚᱱ ᱩᱨᱩᱢ ᱵᱩᱡᱷᱟᱹᱣ ᱫᱟᱲᱮᱭᱟᱜᱼᱟ, ᱩᱱᱟᱹᱜ ᱫᱤᱱ ᱫᱷᱟᱹᱵᱤᱡ ᱱᱚᱣᱟ ᱟᱵᱚᱣᱟᱜ ᱵᱷᱳᱴ ᱨᱮᱱᱟᱜ ᱫᱟᱲᱮ ᱥᱚᱠᱛᱤ ᱜᱮ ᱟᱵᱚᱭ ᱡᱚᱢ ᱵᱚᱱᱟ᱾ ᱱᱚᱣᱟ ᱮᱢᱚᱱ ᱢᱤᱫᱴᱮᱱ ᱡᱤᱱᱤᱥ ᱠᱟᱱᱟ, ᱡᱩᱫᱤ ᱵᱮᱵᱚᱦᱟᱨᱮᱢ ᱵᱟᱰᱟᱭ ᱠᱷᱟᱡ, ᱩᱱᱤ ᱟᱢ ᱡᱚᱢᱮ ᱮᱢᱟᱢᱟ, ᱡᱩᱫᱤ ᱵᱮᱵᱚᱦᱟᱨ ᱵᱟᱢ ᱵᱟᱰᱟᱭ ᱠᱷᱟᱡ, ᱩᱱᱤ ᱟᱢᱮ ᱡᱚᱢ ᱢᱮᱭᱟ᱾ ᱚᱱᱠᱟᱱ ᱢᱤᱫᱴᱮᱱ ᱡᱤᱱᱤᱥ ᱠᱟᱱᱟ᱾ ᱱᱚᱣᱟ ᱨᱟᱡᱽᱱᱳᱭᱛᱤᱠ ᱨᱮᱱᱟᱜ ᱯᱟᱣᱟᱨ ᱥᱮ ᱱᱚᱣᱟ ᱵᱷᱳᱴᱟᱫᱷᱤᱠᱟᱨ ᱮᱢᱚᱱ ᱢᱤᱫᱴᱮᱱ ᱤᱭᱟᱹ ᱠᱟᱱᱟ, ᱡᱤᱱᱤᱥ ᱠᱟᱱᱟ, ᱡᱩᱫᱤ ᱱᱚᱣᱟ ᱥᱚᱴᱷᱤᱠ ᱡᱟᱭᱜᱟ ᱨᱮ ᱥᱚᱴᱷᱤᱠ ᱦᱚᱲ ᱨᱮ ᱯᱟᱲᱟᱣᱱᱟ, ᱛᱟᱦᱚᱞᱮ ᱚᱱᱟ ᱠᱷᱚᱱ ᱟᱢ ᱥᱩᱡᱳᱜᱽ ᱥᱩᱵᱤᱫᱷᱟ ᱤᱛᱛᱟᱫᱤ ᱦᱟᱹᱵᱤ ᱡᱟᱹᱵᱤᱢ ᱧᱟᱢᱟ᱾ ᱡᱩᱫᱤ ᱵᱮᱴᱷᱤᱠ ᱡᱟᱭᱜᱟ ᱨᱮ ᱯᱟᱲᱟᱣᱱᱟ, ᱛᱟᱦᱚᱞᱮ ᱩᱱᱠᱩ ᱡᱚᱱᱚᱯᱨᱚᱛᱤᱱᱤᱫᱷᱤ ᱢᱟᱫᱽᱫᱷᱚᱢ ᱛᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱟᱹᱱ ᱠᱟᱹᱱᱩᱱ ᱡᱟᱦᱟᱸ ᱠᱚ ᱛᱮᱭᱟᱨᱮᱫ ᱠᱟᱱᱟ, ᱟᱨ ᱚᱱᱟ ᱟᱹᱱ ᱠᱟᱹᱱᱩᱱ ᱛᱮ ᱟᱵᱚ ᱵᱚᱱ ᱥᱳᱥᱚᱱᱚᱜ ᱠᱟᱱᱟ ᱵᱚᱱ, ᱨᱚᱰᱚᱡ ᱠᱚᱪᱞᱚᱱᱚᱜ ᱠᱟᱱᱟ ᱵᱚᱱ ᱤᱛᱛᱟᱫᱤ ᱦᱟᱹᱵᱤ ᱡᱟᱹᱵᱤ᱾ ᱛᱚ ᱱᱚᱜᱼᱚ ᱱᱚᱝᱠᱟᱱ ᱥᱚᱠᱛᱤ ᱠᱟᱱᱟ᱾ ᱛᱚ ᱚᱱᱟ ᱢᱩᱞ ᱜᱩᱨᱩᱛᱛᱚᱯᱩᱨᱱᱚ ᱡᱤᱱᱤᱥ ᱟᱵᱚ ᱩᱨᱩᱢ ᱞᱟᱜᱟᱣ ᱵᱚᱱᱟ᱾ ᱛᱚ ᱡᱟᱦᱟᱸᱭ ᱵᱷᱳᱴ ᱨᱮᱱᱟᱜ ᱫᱟᱲᱮ ᱮᱢᱟᱜ ᱵᱚᱱ ᱛᱟᱦᱮᱱᱟ ᱵᱟᱵᱟ ᱥᱟᱦᱮᱵᱽ ᱟᱢᱵᱮᱫᱠᱚᱨ, ᱩᱱᱤ ᱵᱷᱳᱴ ᱮᱢᱚᱜ ᱞᱟᱹᱜᱤᱫ ᱫᱚ ᱵᱟᱭ ᱮᱢᱟᱜ ᱵᱚᱱ ᱛᱟᱦᱮᱱᱟ, ᱚᱱᱟ ᱜᱩᱱᱟᱹᱱ ᱠᱟᱛᱮ ᱫᱚ ᱵᱷᱳᱴ ᱨᱮᱱᱟᱜ ᱚᱫᱷᱤᱠᱟᱨ ᱫᱚ ᱵᱟᱭ ᱮᱢ ᱠᱟᱜ ᱵᱚᱱᱟ᱾ ᱩᱱᱤᱭᱟᱜ ᱜᱩᱱᱟᱹᱱ ᱛᱟᱦᱮᱸ ᱠᱟᱱᱟ ᱡᱮ ᱱᱚᱣᱟ ᱵᱷᱳᱴ ᱨᱮᱱᱟᱜ ᱡᱟᱦᱟᱸ ᱫᱟᱲᱮ ᱥᱮ ᱱᱚᱣᱟ ᱵᱷᱳᱴ ᱨᱮᱱᱟᱜ ᱡᱟᱦᱟᱸ ᱚᱫᱷᱤᱠᱟᱨᱤᱧ ᱮᱢ ᱦᱚᱴᱚ ᱟᱯᱮ ᱠᱟᱱ, ᱫᱚᱦᱚ ᱦᱚᱴᱚ ᱟᱯᱮ ᱠᱟᱱ, ᱱᱚᱣᱟ ᱵᱷᱳᱴ ᱨᱮᱱᱟᱜ ᱚᱫᱷᱤᱠᱟᱨ ᱛᱮ ᱟᱜᱟᱢᱤ ᱫᱤᱱ ᱟᱯᱮ ᱨᱟᱡᱽ ᱨᱟᱯᱟᱡᱽ ᱯᱮ ᱦᱩᱭᱩᱜᱼᱟ᱾ ᱱᱚᱣᱟ ᱩᱭᱦᱟᱹᱨ ᱜᱩᱱᱟᱹᱱ ᱠᱟᱛᱮ ᱩᱱᱤ ᱵᱷᱳᱴᱟᱫᱷᱤᱠᱟᱨ ᱥᱮ ᱵᱷᱳᱴ ᱨᱮᱱᱟᱜ ᱚᱫᱷᱤᱠᱟᱨ ᱮ ᱮᱢᱟᱜ ᱵᱚᱱ ᱛᱟᱦᱮᱱᱟ᱾ ᱠᱤᱱᱛᱩ ᱛᱤᱦᱤᱧ ᱥᱟᱫᱷᱤᱱᱚᱛᱟ ᱨᱮᱱᱟᱜ 75 ᱵᱚᱪᱷᱚᱨ ᱯᱟᱨᱚᱢ ᱱᱟ, ᱟᱵᱚ ᱵᱷᱳᱴ ᱫᱚ ᱠᱷᱟᱹᱞᱤ ᱮᱴᱟᱜ ᱦᱚᱲ ᱵᱚᱱ ᱮᱢ ᱤᱫᱤ ᱟᱠᱟᱫ ᱠᱚᱣᱟ, ᱟᱯᱱᱟᱨᱟᱜ ᱠᱟᱴᱟ ᱛᱮ ᱛᱤᱸᱜᱩ ᱫᱟᱲᱮ ᱥᱮ ᱛᱤᱸᱜᱩ ᱠᱮᱴᱮᱡᱚᱜ ᱞᱮᱠᱟᱱᱟᱜ ᱡᱟᱭᱜᱟ ᱨᱮ ᱛᱤᱦᱤᱧ ᱫᱷᱟᱹᱵᱤᱡ ᱟᱵᱚ ᱱᱚᱣᱟ ᱵᱟᱵᱚᱱ ᱵᱮᱵᱚᱦᱟᱨ ᱠᱟᱫᱟ᱾ ᱛᱤᱦᱤᱧ ᱱᱚᱣᱟ ᱟᱵᱚᱣᱟᱜ ᱢᱤᱫᱴᱮᱱ ᱵᱷᱳᱴ ᱨᱮᱱᱟᱜ ᱡᱟ ᱫᱟᱲᱮ, ᱫᱤᱥᱚᱢ ᱨᱮᱱ ᱯᱨᱚᱫᱷᱟᱱ ᱢᱚᱱᱛᱨᱤ ᱩᱱᱤᱭᱟᱜ ᱵᱷᱳᱴ ᱨᱮᱱᱟᱜ ᱜᱚᱱᱚᱝ ᱦᱚᱸ ᱤᱱᱟᱹ ᱜᱮᱭᱟ᱾ ᱩᱱᱟᱹᱜ ᱢᱩᱞᱞᱚᱵᱟᱱ ᱡᱤᱱᱤᱥ ᱠᱟᱱᱟ ᱱᱚᱣᱟ᱾ ᱟᱨ ᱱᱚᱣᱟ ᱫᱟᱲᱮ ᱛᱮ ᱡᱟᱦᱟᱸᱭ ᱟᱵᱚ ᱯᱚᱧᱪᱟᱭᱮᱛ ᱵᱚᱱ ᱵᱮᱱᱟᱣᱮᱫ ᱠᱚᱣᱟ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫᱽ, ᱛᱮᱦᱮᱧ ᱩᱱᱠᱩ ᱵᱚᱱ ᱵᱮᱱᱟᱣᱮᱫ ᱠᱚᱣᱟ, ᱩᱱᱠᱩ ᱵᱮᱱᱟᱣ ᱠᱟᱛᱮᱫ ᱟᱵᱚ 5 ᱵᱚᱪᱷᱚᱨ ᱫᱷᱚᱨᱮ ᱟᱨ ᱯᱟᱛᱛᱟ ᱵᱟᱵᱚᱱ ᱧᱟᱢᱮᱫ ᱛᱟᱠᱚᱣᱟ᱾ ᱛᱟᱦᱞᱮ ᱱᱤᱝᱠᱟᱱ ᱯᱚᱨᱤᱥᱛᱷᱤᱛᱤ ᱨᱮ ᱟᱵᱚ ᱡᱚᱱᱚᱜᱚᱱ ᱱᱤᱭᱟᱹ ᱩᱭᱦᱟᱹᱨᱚᱜ ᱨᱮᱱᱟᱜ ᱡᱟᱹᱨᱩᱲ ᱢᱮᱱᱟᱜᱼᱟ ᱯᱟᱥᱮᱡ ᱤᱧᱟᱹᱜ ᱦᱩᱫᱤᱥ ᱨᱮ, ᱡᱮ ᱡᱟᱦᱟᱸᱭ ᱟᱵᱚ ᱵᱚᱱ ᱛᱮᱭᱟᱨᱮᱫ ᱠᱚᱣᱟ, ᱩᱱᱠᱩ ᱛᱮᱭᱟᱨ ᱦᱚᱲ ᱟᱵᱚᱣᱟᱜ ᱠᱟᱛᱷᱟ ᱵᱟᱠᱚ ᱟᱸᱡᱚᱢ ᱮᱫᱟ ᱪᱮᱫᱟᱜ? ᱛᱟᱦᱞᱮ ᱱᱩᱠᱩ ᱪᱤᱠᱟᱹᱛᱮ ᱱᱚᱠᱚᱞ ᱠᱚ ᱦᱩᱭᱩᱜᱼᱟ? ᱛᱚ ᱡᱚᱠᱷᱚᱱ ᱟᱵᱚᱣᱟᱜ ᱵᱷᱩᱛ ᱵᱷᱚᱵᱤᱥᱥᱚᱛ ᱵᱷᱟᱹᱞᱟᱹᱭ ᱵᱷᱟᱞᱟᱱᱛᱤ ᱡᱟᱦᱟᱸᱭ ᱫᱟᱭ ᱫᱟᱭᱤᱛᱛᱚ ᱵᱚᱱ ᱮᱢᱟᱜ ᱠᱚᱣᱟ, ᱩᱱᱠᱩ ᱡᱚᱠᱷᱚᱱ ᱟᱵᱚᱣᱟᱜ ᱵᱷᱩᱛ ᱵᱷᱚᱵᱤᱥᱥᱚᱛ ᱵᱷᱟᱹᱞᱟᱹᱭ ᱵᱷᱟᱞᱟᱱᱛᱤ ᱞᱟᱦᱟᱱᱛᱤ ᱨᱮᱱᱟᱜ ᱠᱟᱛᱷᱟ ᱵᱟᱠᱚ ᱩᱱᱟᱹᱜ ᱩᱭᱦᱟᱹᱨ ᱜᱩᱱᱟᱹᱱᱚᱜ ᱠᱟᱱᱟ, ᱛᱟᱦᱞᱮ ᱱᱤᱝᱠᱟᱱ ᱯᱚᱨᱤᱥᱛᱷᱤᱛᱤ ᱨᱮ ᱛᱚ ᱚᱱᱛᱚᱛᱚ ᱟᱵᱚ ᱩᱭᱦᱟᱹᱨ ᱜᱩᱱᱟᱹᱱᱚᱜ ᱨᱮᱱᱟᱜ ᱞᱟᱹᱠᱛᱤ ᱢᱮᱱᱟᱜᱼᱟ᱾ ᱟᱨ ᱵᱟᱝᱠᱷᱟᱱ ᱫᱚ ᱟᱵᱚᱣᱟᱜ ᱵᱷᱟᱹᱞᱟᱹᱭ ᱵᱷᱟᱞᱟᱱᱛᱤ ᱞᱟᱦᱟᱱᱛᱤ ᱫᱚ ᱪᱤᱠᱟ ᱥᱚᱢᱵᱷᱚᱵᱟ? ᱡᱩᱫᱤ ᱩᱱᱤ ᱚᱠᱚᱭ ᱫᱟᱭᱤᱛᱛᱚᱢ ᱮᱢ ᱠᱟᱣᱫᱮ, ᱩᱱᱤ ᱡᱩᱫᱤ ᱵᱟᱭ ᱜᱩᱱᱟᱹᱱᱚᱜ ᱠᱟᱱᱟ, ᱛᱟᱦᱞᱮ ᱟᱢ ᱜᱩᱱᱟᱹᱱᱚᱜ ᱞᱟᱜᱟᱣ ᱟᱢᱟ᱾ ᱟᱨ ᱟᱵᱚ ᱡᱚᱠᱷᱚᱱ ᱵᱚᱱ ᱜᱩᱱᱟᱹᱱᱚᱜᱼᱟ, ᱛᱚᱠᱷᱚᱱ ᱜᱮ ᱩᱱᱠᱩ ᱠᱚ ᱜᱩᱱᱟᱹᱱᱚᱜᱼᱟ ᱡᱮ ᱵᱟᱝ, ᱱᱩᱠᱩ ᱯᱷᱮᱵᱟᱨ ᱨᱮ ᱵᱟᱝ ᱠᱟᱹᱢᱤ ᱞᱮᱠᱷᱟᱡ ᱱᱩᱠᱩ ᱟᱞᱟᱫᱟ ᱠᱚ ᱟᱠᱚᱣᱟᱜ ᱜᱩᱱᱟᱹᱱ ᱠᱚ ᱤᱫᱤ ᱫᱟᱲᱮᱭᱟᱜᱼᱟ᱾ ᱠᱤᱱᱛᱩ ᱫᱩᱠ ᱨᱮᱱᱟᱜ ᱵᱤᱥᱚᱭ, ᱟᱵᱚ ᱫᱚ ᱮᱢᱚᱱ ᱢᱟᱱᱮ ᱯᱨᱟᱱᱤ ᱵᱚᱱ ᱵᱮᱱᱟᱣ ᱠᱟᱱᱟ, ᱠᱚᱝᱜᱨᱮᱥ ᱮ ᱛᱷᱤᱭᱟᱹᱭᱮᱫ ᱵᱚᱱᱟ, ᱵᱤᱡᱮᱯᱤ ᱥᱮᱫ ᱵᱚᱱ ᱪᱟᱞᱟᱜ ᱠᱟᱱᱟ, ᱵᱤᱡᱮᱯᱤ ᱛᱷᱤᱭᱟᱹᱭᱮᱫ ᱵᱚᱱᱟ, ᱥᱤᱯᱤᱮᱢ ᱥᱮᱫ ᱵᱚᱱ ᱪᱟᱞᱟᱜ ᱠᱟᱱᱟ, ᱥᱤᱯᱤᱮᱢ ᱮ ᱛᱷᱤᱭᱟᱹᱭᱮᱫ ᱵᱚᱱᱟ, ᱴᱤᱮᱢᱥᱤ ᱛᱷᱤᱭᱟᱹᱭᱮᱫ ᱵᱚᱱᱟ, ᱩᱱᱠᱩᱣᱟᱜ ᱜᱷᱩᱨ ᱯᱟᱸᱠ ᱨᱮᱜᱮ ᱵᱚᱱ ᱛᱟᱦᱮᱱ ᱠᱟᱱᱟ᱾ ᱵᱤᱠᱚᱞᱯᱚ ᱥᱳᱪ ᱪᱤᱱᱛᱟᱹᱱ ᱢᱚᱱᱛᱷᱚᱱ ᱵᱟᱹᱱᱩᱜ᱾ ᱠᱤᱱᱛᱩ ᱢᱤᱫᱴᱮᱡ ᱜᱩᱨᱩᱛᱛᱚᱯᱩᱨᱱᱚ ᱠᱟᱛᱷᱟ ᱠᱟᱱᱟ, ᱟᱢ ᱡᱩᱫᱤᱢ ᱛᱮᱭᱟᱨ ᱫᱟᱲᱮᱭᱟᱭ ᱠᱷᱟᱡ, ᱟᱢ ᱩᱱᱤᱢ ᱨᱟᱹᱯᱩᱫ ᱫᱟᱲᱮᱭᱟᱭᱟ, ᱱᱤᱭᱟᱹ ᱫᱟᱲᱮ ᱦᱚᱸ ᱟᱢᱟᱜ ᱢᱮᱱᱟᱜᱼᱟ᱾ ᱟᱢ ᱡᱟᱦᱟᱸᱭᱮᱢ ᱛᱮᱭᱟᱨ ᱠᱟᱫᱮᱭᱟ, ᱩᱱᱤ ᱟᱢ ᱵᱤᱨᱩᱫᱽ ᱨᱮ ᱡᱩᱫᱤ ᱩᱱᱤ ᱦᱩᱭᱩᱜ ᱠᱷᱟᱡ, ᱟᱢᱟᱜ ᱵᱤᱯᱚᱨᱤᱛ ᱨᱮ ᱡᱩᱫᱤ ᱦᱩᱭᱩᱜ ᱠᱷᱟᱡ, ᱟᱢ ᱩᱱᱤᱢ ᱨᱟᱹᱯᱩᱫ ᱫᱟᱲᱮᱭᱟᱭᱟ, ᱱᱚᱣᱟ ᱯᱟᱣᱟᱨ ᱢᱮᱱᱟᱜᱼᱟ᱾ ᱠᱤᱱᱛᱩ ᱟᱵᱚ ᱛᱮᱭᱟᱨ ᱨᱮᱱᱟᱜ ᱯᱟᱣᱟᱨ ᱢᱮᱱᱟᱜ ᱛᱟᱵᱚᱱᱟ, ᱢᱮᱱᱠᱷᱟᱱ ᱨᱟᱹᱯᱩᱫ ᱨᱮᱱᱟᱜ ᱥᱚᱠᱛᱤ ᱡᱮ ᱢᱮᱱᱟᱜ, ᱚᱱᱟ ᱵᱟᱵᱚᱱ ᱵᱮᱵᱚᱦᱟᱨ ᱫᱟᱲᱮᱭᱟᱜᱼᱟ᱾ ᱟᱨ ᱱᱤᱭᱟᱹ ᱠᱟᱨᱚᱱ ᱛᱮᱜᱮ ᱵᱟᱵᱚᱱ ᱵᱮᱵᱚᱦᱟᱨ ᱫᱟᱲᱮᱭᱟᱜ ᱠᱟᱱᱟ, ᱚᱱᱟ ᱨᱮᱱᱟᱜ ᱢᱩᱞ ᱢᱚᱱᱛᱨᱚ ᱱᱤᱭᱟᱹ ᱠᱟᱱ ᱜᱮᱭᱟ᱾ ᱠᱟᱨᱚᱱ ᱟᱵᱚ ᱴᱷᱮᱱ ᱚᱠᱟᱴᱟᱜ ᱵᱷᱳᱴ ᱨᱮᱱᱟᱜ ᱥᱚᱠᱛᱤ ᱫᱟᱲᱮ, ᱡᱟᱦᱟᱸ ᱥᱚᱠᱛᱤ ᱫᱟᱲᱮ ᱛᱮ ᱯᱚᱧᱪᱟᱭᱮᱛ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ, ᱮᱢᱮᱞᱮ, ᱮᱢᱯᱤ ᱠᱚ ᱛᱮᱭᱟᱨᱚᱜ ᱠᱟᱱᱟ, ᱥᱮ ᱠᱚᱵᱚᱱ ᱛᱮᱭᱟᱨᱮᱫ ᱠᱚᱣᱟ, ᱱᱚᱣᱟ ᱵᱷᱳᱴ ᱨᱮᱱᱟᱜ ᱫᱟᱲᱮ ᱟᱵᱚ ᱡᱩᱫᱤ ᱥᱚᱴᱷᱤᱠ ᱡᱟᱭᱜᱟ ᱨᱮᱵᱚᱱ ᱯᱨᱚᱭᱳᱜᱽ ᱠᱮᱭᱟ, ᱛᱟᱦᱚᱞᱮ ᱦᱚᱛᱮᱡ ᱱᱤᱱᱟᱹᱜ ᱫᱤᱱ ᱨᱮ ᱟᱵᱚᱣᱟᱜ ᱠᱟᱛᱷᱟ ᱠᱚᱠᱚ ᱩᱭᱦᱟᱹᱨ ᱜᱩᱱᱟᱹᱱ ᱠᱚᱜᱼᱟ ᱩᱱᱠᱩ᱾ ᱠᱤᱱᱛᱩ ᱟᱵᱚᱣᱟᱜ ᱠᱟᱛᱷᱟ ᱵᱟᱠᱚ ᱩᱭᱦᱟᱹᱨ ᱜᱩᱱᱟᱹᱱᱚᱜ ᱠᱟᱱᱟ᱾ ᱪᱮᱫᱟᱜ? ᱠᱟᱨᱚᱱ ᱟᱵᱚᱣᱟᱜ ᱱᱚᱣᱟ ᱢᱚᱦᱟ ᱢᱩᱞᱞᱚᱵᱟᱱ ᱥᱚᱠᱛᱤ ᱫᱟᱲᱮ, ᱡᱟᱦᱟᱸ ᱨᱮᱱᱟᱜ ᱫᱚ ᱢᱟᱱᱮ ᱥᱚᱱᱟ ᱨᱩᱯᱟᱹ ᱦᱤᱨᱟᱹ ᱠᱷᱚᱡ ᱦᱚᱸ ᱡᱟᱫᱟ ᱜᱚᱱᱚᱝ ᱢᱮᱱᱟᱜᱼᱟ, ᱚᱱᱟ ᱛᱤᱦᱤᱧ ᱟᱵᱚ ᱵᱟᱰᱟᱭ ᱠᱟᱛᱮ ᱵᱟᱝ ᱵᱟᱰᱟᱭ ᱠᱟᱛᱮ ᱯᱟᱹᱣᱨᱟᱹ, ᱡᱤᱞ ᱠᱩᱴᱤ, ᱥᱟᱹᱲᱤ ᱥᱟᱭᱟ ᱱᱤᱭᱟᱹ ᱠᱚ ᱵᱚᱫᱚᱞ ᱛᱮᱵᱚᱱ ᱮᱴᱟᱜ ᱦᱚᱲ ᱴᱷᱮᱱ ᱵᱚᱱ ᱮᱢᱟ ᱠᱚ ᱠᱟᱱᱟ᱾ ᱟᱨ ᱡᱚᱠᱷᱚᱱ ᱜᱮ ᱱᱚᱣᱟ ᱟᱵᱚ ᱵᱚᱱ ᱟᱹᱠᱷᱨᱤᱧ ᱮᱫᱟ, ᱡᱟᱦᱟᱱᱟᱜ ᱵᱤᱱᱤᱢᱚᱭ ᱛᱮᱵᱚᱱ ᱮᱢᱟ ᱠᱚ ᱠᱟᱱᱟ, ᱛᱚ ᱟᱹᱠᱷᱨᱤᱧ ᱡᱤᱱᱤᱥ ᱪᱮᱛᱟᱱ ᱨᱮ ᱟᱨ ᱟᱹᱠᱷᱨᱤᱧ ᱦᱚᱲᱟᱜ ᱡᱟᱦᱟᱱᱟᱜ ᱚᱫᱷᱤᱠᱟᱨ ᱛᱟᱦᱮᱱᱟ ᱠᱤ? ᱩᱸᱪᱩ ᱟᱣᱟᱡᱽ ᱛᱮᱢ ᱢᱮᱱ ᱫᱟᱲᱮᱭᱟᱜᱼᱟ? ᱵᱟᱢ ᱢᱮᱱ ᱫᱟᱲᱮᱭᱟᱜᱼᱟ᱾ ᱡᱟᱨ ᱡᱚᱱᱱᱚ ᱱᱚᱣᱟ ᱢᱤᱫᱴᱮᱡ ᱵᱮᱵᱽᱥᱟ ᱨᱮ ᱯᱚᱨᱤᱱᱚᱛᱚ ᱠᱟᱱᱟ᱾ ᱪᱮᱫ ᱞᱮᱠᱟ? ᱛᱮᱦᱮᱧ ᱥᱟᱵ ᱠᱟᱜ ᱢᱮ ᱯᱚᱧᱪᱟᱭᱮᱛ ᱡᱟᱦᱟᱸᱭ ᱛᱤᱸᱜᱩᱭᱮᱫᱟ, ᱩᱱᱤ ᱴᱟᱠᱟ ᱯᱚᱭᱥᱟᱭ ᱠᱷᱚᱨᱪᱟᱭᱮᱫᱟ, ᱡᱤᱞ, ᱯᱳᱞᱴᱨᱤ, ᱦᱟᱹᱠᱩ, ᱥᱟᱹᱲᱤ ᱥᱟᱭᱟᱭ ᱠᱷᱚᱨᱚᱪ ᱮᱫᱟ, ᱛᱟᱦᱚᱞᱮ ᱩᱱᱤ ᱟᱢ ᱴᱷᱮᱱ ᱠᱷᱚᱱ ᱵᱷᱳᱴ ᱮ ᱠᱤᱨᱤᱧ ᱤᱫᱤ ᱠᱮᱫᱟ, ᱩᱱᱤᱭ ᱵᱮᱱᱟᱣ ᱮᱱᱟ᱾ ᱛᱟᱨᱯᱚᱨᱮ ᱪᱮᱫ ᱪᱤᱠᱟᱹᱜ ᱠᱟᱱᱟ? ᱚᱧᱪᱚᱞ ᱞᱮᱵᱮᱞ ᱨᱮᱵᱚᱱ ᱧᱮᱞ ᱮᱫᱟ ᱡᱮ ᱱᱩᱭ ᱯᱟᱹᱴᱤ ᱦᱟᱹᱱᱤ ᱯᱟᱹᱴᱤ ᱴᱷᱮᱱ ᱟᱹᱠᱷᱨᱤᱧᱚᱜ ᱠᱟᱱᱟ, ᱦᱟᱹᱱᱤ ᱯᱟᱹᱴᱤ ᱦᱟᱹᱱᱤ ᱯᱟᱹᱴᱤ ᱴᱷᱮᱱ ᱟᱹᱠᱷᱨᱤᱧᱚᱜ ᱠᱟᱱᱟ᱾ ᱟᱵᱚᱣᱟᱜ ᱢᱮᱱ ᱨᱮᱦᱚᱸ ᱪᱮᱫ ᱦᱚᱸ ᱵᱟᱹᱱᱩᱜᱼᱟ, ᱡᱮᱦᱮᱛᱩ ᱟᱵᱚ ᱢᱟ ᱞᱟᱦᱟ ᱨᱮᱜᱮ ᱵᱚᱱ ᱟᱹᱠᱷᱨᱤᱧ ᱠᱟᱱ᱾ ᱟᱹᱠᱷᱨᱤᱧ ᱡᱤᱱᱤᱥ, ᱦᱟᱹᱱᱤ ᱟᱭᱟᱜ ᱠᱤᱨᱤᱧ ᱡᱤᱱᱤᱥ ᱚᱠᱚᱭ ᱴᱷᱮᱱ ᱟᱹᱠᱷᱨᱤᱧᱟ ᱵᱟᱭ ᱟᱹᱠᱷᱨᱤᱧᱟ, ᱚᱱᱟ ᱫᱚ ᱩᱱᱤᱭᱟᱜ ᱫᱚᱨᱠᱟᱨ, ᱫᱟᱭᱤᱛᱛᱚ᱾ ᱡᱮᱢᱚᱱ ᱢᱤᱫᱴᱮᱱ ᱰᱟᱝᱨᱟ ᱵᱚᱱ ᱟᱹᱠᱷᱨᱤᱧ ᱠᱮᱫᱮᱭᱟ ᱟᱢ ᱯᱟᱹᱭᱠᱟᱹᱨ ᱴᱷᱮᱱ, ᱩᱱᱤ ᱯᱟᱹᱭᱠᱟᱹᱨ ᱚᱠᱚᱭ ᱴᱷᱮᱱ ᱟᱹᱠᱷᱨᱤᱧᱟ ᱵᱟᱭ ᱟᱹᱠᱷᱨᱤᱧᱟ, ᱚᱱᱟ ᱫᱚ ᱟᱢᱟᱜ ᱢᱮᱱ ᱨᱮᱱᱟᱜ ᱡᱟᱦᱟᱱᱟᱜ ᱛᱟᱦᱮᱱᱟ ᱠᱤ? ᱛᱚ ᱴᱷᱤᱠ ᱦᱚᱸᱜᱼᱚ ᱱᱚᱝᱠᱟᱱᱟᱜ ᱨᱟᱡᱽᱱᱤᱛᱤ ᱨᱮᱱᱟᱜ ᱥᱤᱥᱴᱮᱢ ᱦᱚᱸ ᱱᱚᱜᱼᱚ ᱱᱚᱝᱠᱟ ᱯᱟᱲᱟᱣ ᱠᱟᱱᱟ᱾ ᱡᱩᱫᱤ ᱩᱱᱤ ᱰᱟᱝᱨᱟ ᱟᱵᱚᱨᱮᱱ ᱜᱮ ᱛᱟᱦᱮᱱ ᱠᱷᱟᱡ, ᱛᱟᱦᱚᱞᱮ ᱟᱵᱚ ᱩᱱᱤ ᱪᱮᱛᱟᱱ ᱨᱮᱵᱚᱱ ᱢᱮᱱ ᱠᱮᱭᱟ, "ᱳᱭ, ᱩᱱᱤ ᱴᱷᱮᱱ ᱵᱟᱹᱧ ᱟᱹᱠᱷᱨᱤᱧᱟ, ᱩᱱᱟᱹᱜ ᱫᱟᱢ ᱤᱧᱟᱹᱜ ᱫᱚᱨᱠᱟᱨ᱾" ᱠᱤᱱᱛᱩ ᱚᱱᱟ ᱵᱟᱝ ᱦᱩᱭᱩᱜᱚᱜ ᱠᱟᱱᱟ᱾ ᱢᱤᱫᱴᱮᱡ ᱩᱫᱟᱦᱚᱨᱚᱱ ᱤᱧ ᱮᱢ ᱠᱮᱭᱟ, ᱛᱟᱦᱚᱞᱮ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ᱾ ᱯᱷᱨᱟᱱᱥ ᱢᱤᱫᱴᱮᱱ ᱫᱤᱥᱚᱢ ᱠᱟᱱᱟ, ᱟᱹᱰᱤ ᱢᱟᱨᱟᱝ ᱩᱱᱱᱚᱛᱚ ᱫᱤᱥᱚᱢ ᱠᱟᱱᱟ᱾ ᱛᱚ ᱯᱷᱨᱟᱱᱥ ᱨᱮ ᱱᱚᱝᱠᱟ ᱢᱤᱫ ᱥᱚᱢᱚᱭ ᱟᱵᱚ ᱫᱤᱥᱚᱢ ᱨᱮ ᱪᱮᱫ ᱞᱮᱠᱟ ᱨᱚᱰᱚᱡ ᱠᱚᱪᱞᱚᱱ, ᱥᱳᱥᱚᱱ, ᱵᱚᱧᱪᱚᱱᱟ ᱦᱩᱭᱩᱜ ᱠᱟᱱᱟ, ᱚᱱᱟ ᱫᱤᱥᱚᱢ ᱨᱮᱱ ᱯᱨᱚᱡᱟ ᱠᱚ ᱴᱷᱤᱠ ᱚᱱᱮ ᱚᱱᱠᱟ ᱚᱱᱟ ᱫᱤᱥᱚᱢ ᱨᱮᱱ ᱨᱟᱡᱟ ᱨᱚᱰᱚᱡ ᱠᱚᱪᱞᱚᱱ, ᱥᱳᱥᱚᱱ, ᱵᱚᱧᱪᱚᱱᱟᱭᱮᱫ ᱠᱚ ᱛᱟᱦᱮᱱᱟ᱾ ᱛᱚ ᱚᱱᱟ ᱫᱤᱥᱚᱢ ᱨᱮᱱ ᱦᱚᱲ ᱫᱚ ᱟᱵᱚ ᱫᱤᱥᱚᱢ ᱠᱷᱚᱱ ᱛᱷᱚᱲᱟ ᱵᱩᱫ ᱟᱹᱠᱤᱞᱟᱱ, ᱩᱭᱦᱟᱹᱨ ᱜᱩᱱᱟᱹᱱᱟᱱ ᱦᱚᱲ ᱠᱚ ᱛᱟᱦᱮᱸ ᱠᱟᱱᱟ, ᱢᱟᱱᱮ ᱟᱠᱚᱣᱟᱜ ᱵᱷᱩᱛ ᱵᱷᱚᱵᱤᱥᱥᱚᱛ ᱪᱤᱠᱟᱹᱛᱮ ᱛᱤᱸᱜᱩ ᱠᱮᱴᱮᱡᱚᱜᱼᱟ, ᱚᱱᱟ ᱛᱷᱚᱲᱟ ᱠᱚ ᱩᱭᱦᱟᱹᱨ ᱜᱩᱱᱟᱹᱱ ᱫᱟᱲᱮᱭᱟᱜ ᱠᱟᱱ ᱛᱮ ᱩᱱᱠᱩ ᱢᱤᱫᱴᱮᱱ ᱟᱹᱰᱤ ᱢᱟᱨᱟᱝ ᱨᱮᱵᱷᱚᱞᱩᱥᱚᱱ ᱠᱚ ᱠᱚᱨᱟᱣ ᱞᱮᱫᱟ᱾ ᱛᱚ ᱩᱱᱠᱩ ᱠᱚ ᱜᱩᱱᱟᱹᱱ ᱮᱱᱟ ᱡᱮ ᱱᱤᱱᱟᱹᱜ ᱨᱚᱰᱚᱡ ᱠᱚᱪᱞᱚᱱ, ᱥᱳᱥᱚᱱ ᱵᱚᱧᱪᱚᱱᱟ ᱚᱠᱟ ᱠᱷᱚᱱ ᱦᱤᱡᱩᱜᱚᱜ ᱠᱟᱱᱟ? ᱩᱱᱠᱩ ᱜᱩᱱᱟᱹᱱ ᱧᱟᱢ ᱠᱮᱫᱟ, ᱛᱟᱦᱞᱮ ᱨᱟᱡᱟ ᱚᱠᱟ ᱱᱤᱛᱤ ᱛᱮᱭᱟᱨ ᱫᱟ, ᱚᱱᱟ ᱱᱤᱛᱤ ᱱᱤᱨᱫᱷᱟᱨᱚᱱ ᱫᱟ, ᱩᱱᱤ ᱨᱟᱡᱟᱣᱟᱜ ᱱᱤᱛᱤ ᱟᱹᱭᱤᱱ ᱠᱟᱹᱱᱩᱱ ᱢᱟᱫᱽᱫᱷᱚᱢ ᱛᱮᱜᱮ ᱟᱵᱚ ᱪᱮᱛᱟᱱ ᱨᱮ ᱱᱩᱱᱟᱹᱜ ᱜᱟᱱ ᱨᱚᱰᱚᱡ ᱠᱚᱪᱞᱚᱱ ᱥᱳᱥᱚᱱ ᱦᱩᱭᱩᱜᱚᱜ ᱠᱟᱱᱟ᱾ ᱛᱟᱦᱞᱮ ᱱᱚᱣᱟ ᱵᱚᱱᱫᱚᱭ ᱠᱷᱟᱱ ᱩᱱᱤ ᱨᱟᱡᱟ ᱛᱟᱦᱞᱮ ᱡᱚᱵᱟᱵ ᱮᱢᱟᱭᱟ᱾ ᱛᱟᱦᱞᱮ ᱢᱤᱫ ᱫᱤᱱ ᱩᱱᱠᱩ ᱯᱷᱨᱟᱱᱥ ᱨᱮᱱ ᱦᱚᱲ ᱛᱟᱢᱟᱢ ᱫᱤᱥᱚᱢ ᱨᱮᱱ ᱦᱚᱲ ᱠᱚ ᱴᱚᱞᱟᱭ ᱠᱮᱫᱟ, ᱢᱤᱫᱴᱮᱱ ᱴᱮᱱᱤᱥ ᱠᱳᱨᱴ ᱨᱮ ᱵᱤᱥᱟᱞ ᱢᱤᱫᱴᱮᱱ ᱢᱚᱭᱫᱟᱱ ᱨᱮᱠᱚ ᱡᱟᱣᱨᱟᱭᱮᱱᱟ᱾ ᱚᱱᱟ ᱢᱚᱭᱫᱟᱱ ᱯᱟᱥᱮᱡ ᱢᱚᱴᱟᱢᱩᱴᱤ ᱵᱤᱜᱷᱟᱹ ᱦᱤᱥᱟᱹᱵ ᱛᱮ 150-200 ᱵᱤᱜᱷᱟᱹ ᱨᱮᱱᱟᱜ ᱢᱤᱫᱴᱮᱱ ᱢᱚᱭᱫᱟᱱ ᱨᱮᱠᱚ ᱡᱟᱣᱨᱟᱭᱮᱱᱟ, ᱵᱩᱡᱩᱜ ᱵᱩᱡᱩᱜ ᱦᱚᱲ᱾ ᱟᱨ ᱚᱸᱰᱮ ᱠᱷᱚᱱ ᱥᱤᱫᱽᱫᱷᱟᱱᱛᱚ ᱠᱚ ᱦᱟᱛᱟᱣ ᱠᱮᱫᱟ, ᱡᱟᱦᱟᱸᱭ ᱨᱟᱡᱟ ᱟᱵᱚ ᱪᱮᱛᱟᱱ ᱨᱮ ᱱᱚᱣᱟ ᱥᱳᱥᱚᱱ ᱵᱚᱧᱪᱚᱱᱟ ᱨᱚᱰᱚᱡ ᱠᱚᱪᱞᱚᱱ ᱮ ᱪᱟᱞᱟᱣ ᱮᱫᱟ, ᱩᱱᱤ ᱨᱟᱡᱟ ᱟᱵᱚ ᱵᱚᱱ, ᱩᱱᱤ ᱪᱮᱛᱟᱱ ᱨᱮᱦᱚᱸ ᱟᱵᱚ ᱨᱚᱰᱚᱡ ᱠᱚᱪᱞᱚᱱ ᱵᱚᱱ ᱪᱟᱞᱟᱣ ᱮᱱᱟ᱾ ᱦᱟᱡᱟᱨ ᱦᱟᱡᱟᱨ ᱦᱚᱲ, ᱞᱟᱠᱷ ᱞᱟᱠᱷ ᱦᱚᱲ ᱚᱱᱟ ᱨᱟᱡᱟᱣᱟᱜ ᱨᱟᱡᱽ ᱯᱨᱚᱥᱟᱫᱽ ᱥᱮᱫ ᱠᱚ ᱪᱟᱞᱟᱣ ᱮᱱᱟ᱾ ᱨᱟᱡᱟ ᱱᱚᱣᱟ ᱥᱤᱝᱦᱟᱥᱚᱱ ᱨᱮ ᱫᱩᱲᱩᱵ ᱠᱟᱱ ᱛᱟᱦᱮᱱᱟ, ᱠᱚᱞᱟᱨ ᱨᱮᱠᱚ ᱥᱟᱵ ᱠᱮᱫᱮᱭᱟ, ᱥᱟᱵ ᱠᱟᱛᱮ ᱠᱚ ᱛᱩᱞ ᱩᱰᱩᱠ ᱠᱮᱫᱮᱭᱟ᱾ ᱛᱩᱞ ᱩᱰᱩᱠ ᱠᱟᱛᱮ ᱯᱷᱨᱟᱱᱥ ᱨᱮ ᱢᱤᱫ ᱫᱷᱚᱨᱚᱱ ᱢᱚᱴᱟ ᱢᱚᱴᱟ ᱢᱟᱫ ᱦᱩᱭᱩᱜᱼᱟ, ᱚᱱᱟ ᱢᱟᱫ ᱨᱮᱠᱚ ᱜᱟᱛᱷᱟᱣ ᱠᱮᱫᱮᱭᱟ, ᱜᱚᱴᱟ ᱥᱚᱦᱚᱨ ᱠᱚ ᱮᱥᱮᱱ ᱵᱟᱲᱟ ᱠᱮᱫᱮᱭᱟ᱾ ᱛᱚ ᱤᱱᱟᱹ ᱜᱷᱚᱴᱚᱱᱟ ᱯᱚᱨ ᱠᱷᱚᱱ ᱯᱷᱨᱟᱱᱥ ᱨᱮ ᱡᱮ ᱠᱨᱟᱱᱛᱤ ᱦᱩᱭᱮᱱ, ᱤᱱᱟᱹ ᱯᱚᱨ ᱠᱷᱚᱱ ᱜᱮ ᱨᱟᱡᱽᱛᱚᱱᱛᱨᱚ ᱪᱟᱵᱟᱭᱮᱱᱟ, ᱜᱚᱱᱚᱛᱚᱱᱛᱨᱚ ᱨᱮᱱᱟᱜ ᱢᱟᱹᱱ ᱢᱟᱱᱚᱛ ᱢᱚᱨᱡᱟᱫᱟ ᱛᱤᱦᱤᱧ ᱫᱷᱟᱹᱵᱤᱡ ᱚᱱᱟ ᱯᱷᱨᱟᱱᱥ ᱫᱤᱥᱚᱢ ᱟᱹᱰᱤ ᱩᱱᱱᱚᱛᱚ ᱫᱤᱥᱚᱢ ᱠᱟᱱᱟ᱾ ᱛᱚ ᱡᱟᱦᱟᱸᱭ ᱯᱷᱨᱟᱱᱥ ᱨᱮᱱ ᱤᱱᱟᱹᱜ ᱥᱚᱠᱛᱤᱥᱟᱞᱤ ᱨᱟᱡᱟ, 16 ᱞᱩᱭ ᱠᱚ ᱢᱮᱛᱟᱭ ᱠᱟᱱ ᱛᱟᱦᱮᱱᱟ, ᱩᱱᱤ ᱫᱤᱥᱚᱢ ᱨᱮᱱ ᱥᱚᱠᱛᱤᱥᱟᱞᱤ ᱨᱟᱡᱟ ᱥᱟᱫᱷᱟᱨᱚᱱ ᱡᱚᱱᱚᱜᱚᱱ ᱠᱚ ᱡᱚᱵᱫᱚ ᱫᱟᱲᱮᱭᱟᱫᱮᱭᱟ᱾ ᱛᱚ ᱟᱵᱚ ᱯᱚᱧᱪᱟᱭᱮᱛ ᱥᱚᱢᱤᱛᱤ, ᱮᱢᱮᱞᱮ, ᱮᱢᱯᱤ ᱵᱟᱵᱚᱱ ᱡᱚᱵᱫᱚ ᱫᱟᱲᱮᱭᱟᱠᱚᱣᱟ? ᱚᱵᱚᱥᱥᱳᱭ ᱵᱚᱱ ᱡᱚᱵᱫᱚ ᱫᱟᱲᱮᱭᱟᱠᱚᱣᱟ᱾ ᱚᱱᱟ ᱨᱮᱱᱟᱜ ᱯᱟᱣᱟᱨ ᱟᱵᱚ ᱴᱷᱮᱱ ᱦᱮᱱᱟᱜᱼᱟ, ᱚᱱᱟ ᱵᱷᱳᱴ ᱨᱮᱱᱟᱜ ᱯᱟᱣᱟᱨ᱾ ᱢᱮᱱᱠᱷᱟᱱ ᱚᱱᱟ ᱯᱟᱣᱟᱨ ᱡᱚᱛᱚᱠᱷᱚᱱ ᱟᱵᱚ ᱵᱟᱵᱚᱱ ᱟᱹᱠᱷᱨᱤᱧᱟ, ᱛᱚᱛᱚᱠᱷᱚᱱ ᱯᱚᱨᱡᱚᱱᱛᱚ ᱟᱵᱚ ᱱᱚᱝᱠᱟᱱᱟᱜ ᱠᱟᱹᱢᱤ ᱵᱚᱱ ᱠᱟᱹᱢᱤ ᱫᱟᱲᱮᱭᱟᱜᱼᱟ᱾ ᱡᱩᱫᱤ ᱵᱚᱱ ᱟᱹᱠᱷᱨᱤᱧ ᱞᱮᱠᱷᱟᱡ, ᱛᱟᱦᱚᱞᱮ ᱟᱹᱠᱷᱨᱤᱧ ᱡᱤᱱᱤᱥ ᱪᱮᱛᱟᱱ ᱨᱮᱫᱚ ᱡᱟᱦᱟᱱᱟᱜ ᱫᱟᱹᱵᱤ ᱵᱟᱝ ᱛᱟᱦᱮᱱᱟ᱾ ᱛᱚ ᱡᱩᱫᱤ ᱟᱵᱚ ᱡᱟᱦᱟᱸᱭ ᱯᱚᱧᱪᱟᱭᱮᱛ ᱥᱚᱢᱤᱛᱤ ᱟᱨ ᱡᱮᱞᱟ ᱯᱚᱨᱤᱥᱚᱫ ᱥᱮ ᱮᱢᱮᱞᱮ, ᱮᱢᱯᱤ ᱵᱚᱱ ᱪᱩᱱᱟᱹᱣᱮᱫ ᱠᱚᱣᱟ, ᱱᱩᱠᱩ ᱦᱚᱸ ᱡᱩᱫᱤ ᱟᱵᱚ ᱥᱮᱪᱪᱷᱟᱭ ᱵᱤᱱᱟᱹ ᱯᱟᱹᱣᱨᱟᱹ ᱵᱚᱛᱚᱞ ᱛᱟᱹᱲᱤ ᱦᱟᱺᱰᱤ ᱛᱮ ᱡᱩᱫᱤ ᱥᱚᱴᱷᱤᱠ ᱡᱟᱭᱜᱟ ᱨᱮᱵᱚᱱ ᱮᱢ ᱞᱮᱠᱷᱟᱱ, ᱩᱱᱠᱩ ᱴᱷᱮᱱ ᱱᱤᱭᱟᱹ ᱜᱮ ᱫᱟᱹᱵᱤ ᱛᱟᱦᱮᱱᱟ ᱡᱮ ᱟᱞᱮᱭᱟᱜ ᱚᱠᱟᱴᱟᱜ ᱟᱥᱟ ᱟᱠᱟᱝᱠᱷᱟ, ᱨᱮᱸᱜᱮᱡ ᱛᱮᱛᱟᱝ, ᱱᱚᱣᱟ ᱠᱷᱟᱹᱞᱤ ᱯᱩᱨᱱᱚ ᱦᱩᱭᱩᱜᱼᱟ, ᱟᱢᱟᱜ ᱚᱠᱟᱴᱟᱜ ᱠᱟᱹᱢᱤ ᱚᱱᱟ ᱠᱟᱹᱢᱤ ᱛᱟᱢ, ᱤᱱᱟᱹ ᱵᱚᱫᱚᱞ ᱛᱮ ᱟᱞᱮ ᱟᱨ ᱪᱮᱫ ᱦᱚᱸ ᱵᱟᱞᱮ ᱠᱷᱚᱡᱚᱜ ᱠᱟᱱᱟ᱾ ᱡᱩᱫᱤ ᱵᱟᱢ ᱠᱟᱹᱢᱤᱭᱟ, ᱟᱢ ᱪᱮᱛᱟᱱ ᱨᱮ ᱟᱜᱟᱢᱤ ᱫᱤᱱ ᱨᱮ ᱟᱞᱮ ᱵᱮᱵᱚᱥᱛᱷᱟ ᱞᱮ ᱦᱟᱛᱟᱣᱟ᱾ ᱛᱟᱦᱚᱞᱮ ᱱᱤᱝᱠᱟᱱ ᱯᱚᱨᱤᱥᱛᱷᱤᱛᱤ ᱨᱮ ᱡᱩᱫᱤ ᱩᱱᱠᱩ ᱟᱵᱚ ᱴᱷᱮᱱ ᱮᱲᱮ ᱯᱟᱹᱥᱤᱨᱟ ᱠᱚ ᱪᱟᱞᱟᱣ ᱠᱮᱫ, ᱛᱟᱦᱚᱞᱮ ᱟᱵᱚ ᱩᱱᱠᱩ ᱧᱮᱞᱮ ᱞᱮᱠᱟ ᱵᱚᱱ ᱛᱷᱩᱯᱨᱩ ᱫᱟᱲᱮ ᱠᱮᱠᱚᱣᱟ, ᱚᱲᱟᱜ ᱠᱷᱚᱱ ᱵᱚᱱ ᱚᱨ ᱩᱰᱩᱠ ᱫᱟᱲᱮ ᱠᱮᱠᱚᱣᱟ᱾ ᱠᱤᱱᱛᱩ ᱫᱩᱠ ᱨᱮᱱᱟᱜ ᱵᱤᱥᱚᱭ, ᱟᱵᱚᱣᱟᱜ ᱚᱱᱟ ᱯᱟᱣᱟᱨ, ᱩᱱᱟᱹᱜ ᱥᱚᱠᱛᱤᱥᱟᱞᱤ ᱡᱤᱱᱤᱥ, ᱡᱟᱦᱟᱸ ᱥᱚᱠᱛᱤᱥᱟᱞᱤ ᱡᱤᱱᱤᱥ ᱱᱤᱱ ᱢᱟᱨᱟᱝ ᱚᱫᱷᱤᱠᱟᱨ ᱟᱵᱚᱭ ᱮᱢᱟ ᱵᱚᱱᱟ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ, ᱮᱢᱮᱞᱮ, ᱮᱢᱯᱤ ᱠᱚᱣᱟᱜ ᱠᱚᱞᱟᱨ ᱥᱟᱵ ᱨᱮᱱᱟᱜ ᱫᱟᱲᱮ, ᱚᱠᱟ ᱥᱚᱠᱛᱤᱭ ᱮᱢᱟ ᱵᱚᱱᱟ, ᱚᱱᱟ ᱥᱚᱠᱛᱤ ᱟᱵᱚ ᱯᱟᱹᱣᱨᱟᱹ ᱟᱨ ᱦᱟᱺᱰᱤ ᱛᱟᱹᱲᱤ ᱪᱟᱴ ᱪᱟᱠᱷᱱᱟ ᱛᱮᱵᱚᱱ ᱟᱹᱠᱷᱨᱤᱧ ᱮᱫᱟ᱾ ᱮᱢᱮᱞᱮ, ᱮᱢᱯᱤ ᱵᱚᱱ ᱧᱮᱞ ᱠᱟᱜ ᱠᱚᱣᱟ ᱥᱮ ᱵᱟᱝ? ᱢᱤᱫ ᱜᱚᱴᱮᱡ ᱮᱢᱮᱞᱮ, ᱮᱢᱯᱤ ᱨᱮ ᱪᱟᱨ ᱯᱟᱸᱪᱴᱤ ᱯᱷᱳᱡᱽ ᱠᱚ ᱛᱟᱦᱮᱱᱟ ᱥᱚᱵ ᱥᱚᱢᱚᱭ᱾ ᱚᱱᱠᱟᱱ ᱥᱚᱠᱛᱤᱥᱟᱞᱤ ᱢᱩᱞᱞᱚᱵᱟᱱ ᱦᱚᱲ ᱡᱩᱫᱤ ᱱᱚᱝᱠᱟ ᱠᱚ ᱠᱟᱹᱢᱤᱭᱟ, ᱩᱱᱠᱩ ᱪᱮᱛᱟᱱ ᱨᱮ ᱠᱟᱹᱴᱩᱵ ᱨᱟᱠᱟᱵ, ᱛᱤ ᱨᱟᱠᱟᱵ ᱨᱮᱱᱟᱜ ᱚᱫᱷᱤᱠᱟᱨ ᱟᱵᱚᱣᱟᱜ ᱱᱚᱣᱟ ᱵᱷᱳᱴ ᱨᱮᱱᱟᱜ ᱯᱟᱣᱟᱨ ᱮ ᱮᱢ ᱠᱟᱜ ᱵᱚᱱᱟ᱾ ᱢᱮᱱᱠᱷᱟᱱ ᱚᱱᱟ ᱜᱩᱨᱩᱛᱛᱚᱯᱩᱨᱱᱚ ᱡᱤᱱᱤᱥ ᱟᱵᱚ ᱵᱟᱲᱟᱭ ᱠᱟᱛᱮ ᱵᱟᱝ ᱵᱟᱲᱟᱭ ᱠᱟᱛᱮ ᱦᱟᱺᱰᱤ ᱯᱟᱹᱣᱨᱟᱹ ᱪᱟᱴ ᱪᱟᱠᱷᱱᱟ ᱛᱮᱵᱚᱱ ᱵᱚᱫᱚᱞ ᱮᱫᱟ᱾ ᱛᱚ ᱢᱟᱲᱟᱝ ᱨᱮ ᱟᱵᱚ ᱥᱩᱫᱷᱨᱟᱹᱜ ᱞᱟᱜᱟᱣ ᱵᱚᱱᱟ ᱡᱮ ᱱᱚᱣᱟ ᱪᱟᱴ ᱪᱟᱠᱷᱱᱟ ᱦᱟᱺᱰᱤ ᱯᱟᱹᱣᱨᱟᱹ ᱛᱮ ᱟᱵᱚᱣᱟᱜ ᱱᱚᱣᱟ ᱢᱚᱦᱟ ᱢᱩᱞᱞᱚᱵᱟᱱ ᱵᱷᱳᱴ ᱵᱟᱵᱚᱱ ᱵᱚᱫᱚᱞᱟ ᱮᱵᱚᱝ ᱥᱚᱴᱷᱤᱠ ᱡᱟᱭᱜᱟ ᱨᱮ ᱟᱵᱚ ᱵᱷᱳᱴ ᱵᱚᱱ ᱮᱢᱟ᱾ ᱟᱨ ᱥᱚᱴᱷᱤᱠ ᱡᱟᱭᱜᱟ ᱨᱮ ᱡᱚᱠᱷᱚᱱ ᱵᱷᱳᱴ ᱵᱚᱱ ᱮᱢᱟ, ᱛᱚᱠᱷᱚᱱ ᱡᱟᱦᱟᱸᱭ ᱯᱨᱚᱛᱤᱱᱤᱫᱷᱤ ᱟᱵᱚᱣᱟᱜ ᱚᱠᱟᱴᱟᱜ ᱦᱚᱠ ᱟᱹᱭᱫᱟᱹᱨ ᱥᱳᱥᱚᱱ ᱵᱚᱧᱪᱚᱱᱟ ᱵᱟᱭ, ᱮᱲᱮ ᱯᱟᱹᱥᱤᱨᱟ ᱨᱮ ᱫᱚᱦᱚ ᱵᱚᱱᱟ, ᱛᱚᱠᱷᱚᱱ ᱩᱱᱤ ᱟᱵᱚ ᱡᱳᱜᱽᱜᱚ ᱡᱚᱵᱟᱵ ᱵᱚᱱ ᱮᱢ ᱫᱟᱲᱮᱣᱟᱭᱟ᱾ ᱮᱵᱚᱝ ᱱᱚᱣᱟ ᱟᱵᱚᱣᱟᱜ ᱚᱫᱷᱤᱠᱟᱨ ᱢᱮᱱᱟᱜᱼᱟ, ᱱᱳᱭᱛᱤᱠ ᱚᱫᱷᱤᱠᱟᱨ, ᱡᱚᱱᱚᱜᱚᱱ ᱠᱚᱣᱟᱜ ᱱᱳᱭᱛᱤᱠ ᱚᱫᱷᱤᱠᱟᱨ ᱠᱟᱱᱟ᱾ ᱫᱚᱥᱟᱨ ᱟᱨ ᱢᱤᱫᱴᱮᱡ ᱠᱟᱛᱷᱟᱧ ᱞᱟᱹᱭᱟ, ᱪᱟᱸᱫᱚ ᱦᱚᱸ ᱡᱮᱦᱮᱛᱩᱭ ᱦᱟᱹᱥᱩᱨᱚᱜ ᱠᱟᱱᱟ, ᱚᱱᱟᱛᱮ ᱟᱹᱰᱤ ᱵᱟᱹᱧ ᱛᱚᱸᱜᱮ ᱤᱫᱤᱭᱟ᱾ ᱫᱚᱥᱟᱨ ᱱᱤᱭᱟᱹ ᱥᱚᱢᱚᱥᱥᱟ ᱱᱤᱛᱚᱜ ᱧᱮᱞᱚᱜ ᱠᱟᱱᱟ ᱵᱚᱨᱛᱚᱢᱟᱱ ᱨᱮ, ᱦᱚᱭᱛᱳ ᱟᱯᱮ ᱯᱮ ᱜᱩᱱᱟᱹᱱ ᱫᱟᱲᱮᱭᱟᱜᱼᱟ ᱥᱮ ᱟᱯᱮ ᱠᱚ ᱥᱟᱢᱟᱝ ᱨᱮ ᱱᱤᱭᱟᱹ ᱢᱤᱫᱴᱮᱱ ᱥᱚᱢᱚᱥᱥᱟ ᱠᱟᱱᱟ ᱡᱮ ᱱᱩᱠᱩ ᱱᱚᱝᱠᱟ ᱠᱚ ᱢᱮᱱᱫᱟ, ᱱᱚᱝᱠᱟ ᱵᱤᱡᱮᱯᱤ ᱦᱚᱸᱭ ᱢᱮᱱᱮᱫ ᱠᱟᱱ ᱛᱟᱦᱮᱱᱟ, ᱦᱚᱭᱛᱳ ᱠᱚᱝᱜᱨᱮᱥ ᱦᱚᱸᱭ ᱢᱮᱱᱮᱫ ᱛᱟᱦᱮᱱᱟ, ᱴᱤᱮᱢᱥᱤ ᱦᱚᱸᱭ ᱢᱮᱱᱮᱫ ᱠᱟᱱ ᱛᱟᱦᱮᱱᱟ, ᱱᱩᱠᱩ ᱦᱚᱸ ᱚᱱᱠᱟ ᱠᱚ ᱢᱮᱱᱫᱟ᱾ ᱱᱩᱠᱩ ᱡᱮ ᱩᱱᱠᱩ ᱞᱮᱠᱟ ᱵᱟᱠᱚ ᱠᱟᱹᱢᱤᱭᱟ, ᱚᱱᱟ ᱨᱮᱱᱟᱜ ᱪᱮᱫ ᱯᱨᱚᱢᱟᱱ? ᱱᱤᱭᱟᱹ ᱢᱤᱫᱴᱮᱱ ᱡᱚᱛᱚ ᱦᱚᱲᱟᱜ ᱢᱚᱱ ᱨᱮᱜᱮ ᱠᱩᱠᱞᱤ ᱛᱟᱦᱮᱱᱟ᱾ ᱥᱮ ᱦᱚᱭᱛᱳ ᱟᱞᱮ ᱥᱟᱢᱟᱝ ᱨᱮ ᱵᱟᱯᱮ ᱞᱟᱹᱭ ᱨᱮᱦᱚᱸ, ᱟᱞᱮ ᱡᱚᱠᱷᱚᱱ ᱞᱮ ᱪᱟᱞᱟᱣ ᱫᱟᱲᱮᱭᱟᱜᱼᱟ, ᱩᱱ ᱥᱚᱢᱚᱭ ᱟᱯᱮ ᱟᱯᱮ ᱯᱮ ᱜᱚᱞᱯᱚᱭᱟ, ᱱᱩᱠᱩ ᱦᱚᱸᱠᱚ ᱚᱱᱠᱟᱱ ᱜᱮᱭᱟ, ᱡᱟᱦᱟᱸ ᱞᱮᱠᱟ ᱜᱮᱢ ᱢᱮᱱ, ᱩᱱᱠᱩ ᱞᱮᱠᱟ ᱵᱟᱠᱚ ᱠᱟᱹᱢᱤᱭᱟ, ᱪᱮᱫ ᱯᱨᱚᱢᱟᱱ ᱦᱮᱱᱟᱜᱼᱟ? ᱛᱚ ᱵᱚᱦᱩᱡᱚᱱ ᱢᱩᱠᱛᱤ ᱯᱟᱨᱴᱤ ᱢᱤᱫᱴᱮᱱ ᱱᱟᱣᱟ ᱱᱤᱭᱚᱢᱮ ᱰᱮᱵᱷᱞᱚᱯ ᱠᱟᱫᱟ᱾ ᱠᱟᱨᱚᱱ ᱱᱤᱭᱟᱹ ᱟᱹᱰᱤ ᱜᱩᱨᱩᱛᱛᱚᱯᱩᱨᱱᱚ ᱠᱟᱛᱷᱟ ᱫᱚ ᱱᱤᱭᱟᱹ ᱠᱟᱱᱟ ᱡᱮ ᱵᱚᱦᱩᱡᱚᱱ ᱢᱩᱠᱛᱤ ᱯᱟᱨᱴᱤ ᱠᱷᱟᱹᱞᱤ ᱢᱟᱛᱨᱚ ᱨᱟᱡᱽᱱᱤᱛᱤ ᱞᱟᱹᱜᱤᱫ ᱵᱟᱭ ᱦᱮᱡ ᱠᱟᱱᱟ, ᱵᱚᱨᱚᱝ ᱨᱟᱡᱽᱱᱤᱛᱤ ᱨᱮᱱᱟᱜ ᱜᱚᱛᱤ ᱯᱨᱟᱠᱨᱤᱛᱤ, ᱨᱟᱡᱽᱱᱤᱛᱤᱠ ᱥᱤᱥᱴᱮᱢ ᱚᱠᱟᱴᱟᱜ ᱢᱮᱱᱟᱜᱼᱟ, ᱚᱱᱟ ᱨᱟᱡᱽᱱᱤᱛᱤᱠ ᱥᱤᱥᱴᱮᱢ ᱵᱚᱫᱚᱞ ᱞᱟᱹᱜᱤᱫ ᱦᱮᱡ ᱠᱟᱱᱟ᱾ ᱥᱩᱫᱷᱩ ᱨᱟᱡᱽᱱᱤᱛᱤ ᱞᱟᱹᱜᱤᱫ ᱫᱚ ᱵᱟᱝ, ᱵᱚᱨᱚᱝ ᱨᱟᱡᱽᱱᱤᱛᱤᱠ ᱥᱤᱥᱴᱮᱢ ᱵᱚᱫᱚᱞ ᱞᱟᱹᱜᱤᱫ ᱛᱮ᱾ ᱟᱨ ᱚᱱᱟ ᱨᱟᱡᱽᱱᱤᱛᱤᱠ ᱥᱤᱥᱴᱮᱢ ᱵᱚᱫᱚᱞ ᱨᱮᱱᱟᱜ ᱜᱮ ᱢᱤᱫᱴᱮᱱ ᱡᱳᱡᱚᱱᱟ ᱡᱟᱦᱟᱸ ᱢᱮᱱᱟᱜ, ᱥᱚᱝᱵᱤᱫᱷᱟᱱ ᱨᱮ, ᱟᱹᱱ ᱠᱟᱹᱱᱩᱱ ᱨᱮ, ᱯᱚᱧᱪᱟᱭᱮᱛ ᱟᱭᱤᱱ ᱨᱮ ᱡᱟᱦᱟᱸ ᱢᱮᱱᱟᱜ, ᱟᱨ ᱚᱱᱟ ᱢᱟᱨᱯᱷᱚᱛ ᱡᱚᱱᱚᱜᱚᱱ ᱠᱟᱱᱟ ᱠᱚ ᱫᱤᱥᱚᱢ ᱨᱮᱱ ᱥᱚᱨᱵᱚᱥᱚᱠᱛᱤᱥᱟᱞᱤ ᱦᱚᱲ᱾ ᱪᱮᱫᱟᱜ? ᱠᱟᱨᱚᱱ ᱡᱚᱱᱚᱜᱚᱱ ᱠᱷᱚᱡ ᱜᱮ ᱯᱚᱧᱪᱟᱭᱮᱛ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ, ᱮᱢᱮᱞᱮ, ᱮᱢᱯᱤ ᱠᱚ ᱡᱟᱱᱟᱢᱚᱜ ᱠᱟᱱᱟ᱾ ᱛᱟᱦᱞᱮ ᱩᱱᱠᱩ ᱠᱚ ᱡᱟᱱᱟᱢᱚᱜ ᱠᱟᱱ ᱠᱷᱟᱱ ᱱᱩᱠᱩ ᱴᱷᱮᱱ, ᱱᱩᱠᱩ ᱠᱟᱱᱟ ᱠᱚ ᱩᱱᱠᱩ ᱨᱮᱱ ᱮᱸᱜᱟᱛ ᱟᱯᱟᱛ᱾ ᱛᱟᱦᱞᱮ ᱱᱩᱠᱩ ᱮᱸᱜᱟᱛ ᱟᱯᱟᱛ ᱴᱷᱮᱱ ᱫᱟᱲᱮ ᱵᱟᱝ ᱛᱟᱦᱮᱱ ᱠᱟᱱᱟ, ᱯᱚᱨᱚᱵᱚᱨᱛᱤ ᱨᱮ ᱦᱚᱯᱚᱱ ᱠᱚ ᱠᱚᱱᱴᱨᱳᱞ ᱠᱚ ᱞᱟᱹᱜᱤᱫ, ᱥᱟᱢᱵᱲᱟᱣ ᱠᱚ ᱞᱟᱹᱜᱤᱫ ᱱᱚᱣᱟ ᱫᱟᱲᱮ ᱵᱟᱝ ᱛᱟᱦᱮᱱ ᱠᱟᱱᱟ᱾ ᱢᱮᱱᱠᱷᱟᱱ ᱯᱚᱧᱪᱟᱭᱮᱛ ᱟᱭᱤᱱ ᱨᱮ, ᱥᱚᱝᱵᱤᱫᱷᱟᱱ ᱨᱮ ᱚᱞ ᱢᱮᱱᱟᱜᱼᱟ ᱩᱱᱠᱩᱣᱟᱜ ᱫᱟᱲᱮ ᱨᱮᱱᱟᱜ ᱠᱟᱛᱷᱟ, ᱡᱟᱦᱟᱸ ᱫᱚ ᱛᱮᱦᱮᱧ ᱫᱷᱟᱹᱵᱤᱡ ᱵᱟᱵᱚᱱ ᱵᱟᱲᱟᱭᱟ᱾ ᱟᱨ ᱚᱱᱟ ᱫᱟᱲᱮ ᱫᱚ ᱦᱩᱭᱩᱜ ᱠᱟᱱᱟ ᱡᱟᱦᱟᱸᱭ ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ ᱥᱮ ᱡᱟᱦᱟᱸᱭ ᱟᱵᱚᱨᱮᱱ ᱯᱨᱚᱛᱤᱱᱤᱫᱷᱤ ᱵᱷᱳᱴ ᱢᱟᱫᱽᱫᱷᱚᱢ ᱛᱮ ᱟᱵᱚ ᱵᱚᱱ ᱠᱩᱞᱮᱫ ᱠᱚ, ᱩᱱᱠᱩ ᱡᱟᱛᱮ ᱚᱠᱟ ᱠᱟᱛᱷᱟ ᱠᱚ ᱨᱚᱲ ᱦᱚᱴᱚ ᱠᱟᱜ ᱠᱟᱱ, ᱚᱱᱟ ᱠᱟᱛᱷᱟ ᱚᱱᱩᱡᱟᱭᱤ ᱵᱷᱳᱴ ᱯᱚᱨ ᱡᱤᱛᱟᱹᱣ ᱠᱟᱛᱮ ᱦᱚᱸ ᱡᱟᱛᱮ ᱚᱱᱟ ᱠᱟᱹᱢᱤ ᱠᱚ ᱠᱟᱹᱢᱤ, ᱡᱟᱨ ᱡᱚᱱᱱᱚ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱚᱱᱟ ᱠᱚ ᱯᱨᱚᱛᱤᱥᱨᱩᱛᱤ ᱚᱞ ᱠᱟᱛᱮ ᱟᱵᱚ ᱡᱚᱠᱷᱚᱱ ᱠᱚ ᱮᱢᱟ ᱵᱚᱱᱟ, ᱛᱚᱠᱷᱚᱱ ᱜᱮ ᱟᱵᱚ ᱩᱱᱠᱩ ᱵᱚᱱ ᱯᱟᱹᱛᱭᱟᱹᱣ ᱠᱚᱣᱟ᱾ ᱟᱨ ᱤᱱᱟᱹ ᱞᱟᱦᱟ ᱨᱮᱫᱚ ᱡᱩᱫᱤ ᱵᱚᱱ ᱯᱟᱹᱛᱭᱟᱹᱣ ᱠᱷᱟᱡ, ᱛᱟᱦᱚᱞᱮ ᱤᱱᱠᱟᱹᱱ ᱚᱵᱚᱥᱛᱷᱟ ᱜᱮ ᱦᱩᱭᱩᱜᱼᱟ᱾ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱡᱟᱦᱟᱸᱭ ᱨᱟᱡᱽᱱᱳᱭᱛᱤᱠ ᱫᱚᱞ ᱡᱚᱠᱷᱚᱱ ᱟᱵᱚ ᱵᱟᱠᱷᱨᱟ ᱪᱮᱫ ᱪᱮᱫ ᱮ ᱪᱤᱠᱟᱹᱭᱟ, ᱚᱱᱟ ᱠᱚ ᱚᱞ ᱟᱠᱟᱨ ᱛᱮ ᱮᱢᱟ ᱵᱚᱱᱟ, ᱟᱵᱚᱣᱟᱜ ᱨᱮᱸᱜᱮᱡ ᱛᱮᱛᱟᱝ ᱟᱥᱟ ᱟᱠᱟᱝᱠᱷᱟ ᱯᱩᱨᱚᱱ ᱨᱮᱱᱟᱜ ᱟᱥᱣᱟᱥᱚᱱ ᱮ ᱮᱢᱟ ᱵᱚᱱᱟ, ᱛᱚᱠᱷᱚᱱ ᱜᱮ ᱟᱵᱚ ᱩᱱᱤ ᱵᱚᱱ ᱵᱤᱥᱥᱟᱹᱥ ᱫᱟᱲᱮᱭᱟᱭᱟ᱾ ᱡᱚᱠᱷᱚᱱ ᱵᱟᱭ ᱮᱢᱟ ᱵᱚᱱᱟ, ᱛᱚᱠᱷᱚᱱ ᱜᱩᱱᱟᱹᱱᱚᱜ ᱢᱮ, ᱚᱱᱟ ᱯᱩᱱᱚᱨᱟᱭ ᱟᱨᱦᱚᱸ ᱫᱷᱳᱠᱟᱭ ᱦᱩᱭᱩᱜᱼᱟ᱾ ᱟᱨ ᱚᱱᱟ ᱵᱚᱦᱩᱡᱚᱱ ᱢᱩᱠᱛᱤ ᱯᱟᱨᱴᱤ ᱚᱱᱟᱭ ᱱᱤᱨᱱᱚᱭᱮ ᱦᱟᱛᱟᱣᱟ᱾ ᱟᱨ ᱤᱧ ᱱᱤᱭᱟᱹᱧ ᱢᱮᱛᱟ ᱯᱮᱭᱟ ᱱᱚᱰᱮ ᱠᱷᱚᱡ, ᱡᱮ ᱡᱟᱦᱟᱸᱭ ᱨᱟᱡᱽᱱᱳᱭᱛᱤᱠ ᱯᱟᱨᱴᱤ, ᱠᱚᱝᱜᱨᱮᱥ, BJP, CPM, TMC ᱟᱜ ᱡᱩᱫᱤ ᱫᱟᱲᱮ ᱢᱮᱱᱟᱜᱼᱟ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ, ᱥᱚᱨᱠᱟᱨᱤ ᱥᱴᱮᱢᱯ ᱯᱮᱯᱟᱨ ᱫᱚ ᱡᱟᱦᱟᱸ ᱨᱮᱫᱚ ᱫᱩᱞᱤᱞ ᱴᱩᱞᱤᱞ ᱠᱚ ᱚᱞ ᱵᱟᱲᱟᱭᱟ, ᱪᱮᱛᱟᱱ ᱨᱮ ᱴᱟᱠᱟ ᱨᱮᱱᱟᱜ ᱪᱷᱟᱯ ᱛᱟᱦᱮᱱᱟ, ᱚᱱᱮ ᱠᱚᱯᱮ ᱧᱮᱞ ᱠᱟᱫᱟ ᱫᱩᱞᱤᱞ ᱴᱩᱞᱤᱞ, ᱩᱱᱠᱩ ᱯᱮ ᱵᱩᱡᱷᱟᱹᱣ ᱫᱟᱲᱮᱭᱟᱜᱼᱟ᱾ ᱛᱚ ᱚᱱᱠᱟᱱ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱮᱴᱟᱜ ᱮᱴᱟᱜ ᱨᱟᱡᱽᱱᱳᱭᱛᱤᱠ ᱥᱚᱠᱛᱤᱭᱟᱜ ᱡᱩᱫᱤ ᱫᱟᱲᱮ ᱢᱮᱱᱟᱜᱼᱟ, ᱛᱟᱦᱚᱞᱮ ᱩᱱᱠᱩ ᱠᱚ ᱮᱢ ᱦᱚᱪᱚᱱᱟᱜ ᱜᱮ ᱵᱚᱦᱩᱡᱚᱱ ᱢᱩᱠᱛᱤ ᱯᱟᱨᱴᱤ ᱢᱤᱫᱴᱮᱡ ᱦᱚᱸ ᱵᱷᱳᱴ ᱟᱞᱚᱯᱮ ᱮᱢᱟᱣᱟᱭᱟ, ᱩᱱᱤ ᱜᱮᱯᱮ ᱮᱢᱟᱣᱟᱭᱟ᱾ ᱡᱩᱫᱤ ᱩᱱᱤ ᱫᱟᱲᱮ ᱢᱮᱱᱟᱜ ᱛᱟᱭᱟ ᱥᱴᱮᱢᱯ ᱯᱮᱯᱟᱨ ᱪᱮᱛᱟᱱ ᱨᱮ ᱚᱞ ᱠᱟᱛᱮ ᱯᱨᱚᱛᱤᱥᱨᱩᱛᱤ ᱮᱢᱚᱜ ᱨᱮᱱᱟᱜ᱾ ᱥᱟᱫᱷᱟᱨᱚᱱ ᱠᱟᱜᱚᱡᱽ ᱪᱮᱛᱟᱱ ᱨᱮᱫᱚ ᱠᱤᱱᱛᱩ ᱠᱳᱱᱳ ᱢᱩᱞᱞᱚ ᱵᱟᱹᱱᱩᱜᱼᱟ᱾ ᱥᱴᱮᱢᱯ ᱯᱮᱯᱟᱨ ᱪᱮᱛᱟᱱ ᱨᱮ ᱡᱟᱦᱟᱸᱭ ᱨᱟᱡᱽᱱᱳᱭᱛᱤᱠ ᱫᱚᱞ ᱡᱩᱫᱤ ᱮᱢᱟ ᱯᱮᱭᱟ, ᱵᱚᱦᱩᱡᱚᱱ ᱢᱩᱠᱛᱤ ᱯᱟᱨᱴᱤ ᱮᱢᱟᱭ ᱨᱮᱱᱟᱜ ᱡᱟᱹᱨᱩᱲ ᱵᱟᱹᱱᱩᱜᱼᱟ, ᱩᱱᱤ ᱜᱮ ᱮᱢᱟᱭ ᱦᱩᱭᱩᱜᱼᱟ᱾ ᱪᱮᱫᱟᱜ? ᱠᱟᱨᱚᱱ ᱚᱱᱟ ᱥᱴᱮᱢᱯ ᱯᱮᱯᱟᱨ ᱚᱱᱩᱡᱟᱭᱤ ᱚᱠᱟ ᱚᱞᱮ ᱠᱟᱜ ᱮ, ᱚᱱᱟ ᱚᱱᱩᱡᱟᱭᱤ ᱯᱚᱨᱚᱵᱚᱨᱛᱤ ᱡᱩᱫᱤ ᱠᱟᱹᱢᱤ ᱵᱟᱭ ᱠᱟᱹᱢᱤᱭᱟ, ᱛᱟᱦᱚᱞᱮ ᱠᱤᱱᱛᱩ ᱩᱱᱤ 7 ᱵᱚᱪᱷᱚᱨ ᱫᱷᱟᱹᱵᱤᱡ ᱡᱮᱦᱮᱞ ᱨᱮᱱᱟᱜ ᱵᱮᱵᱚᱥᱛᱷᱟ ᱥᱚᱝᱵᱤᱫᱷᱟᱱ ᱨᱮᱱᱟᱜ ᱤᱱᱰᱤᱭᱟᱱ ᱯᱮᱱᱟᱞ ᱠᱳᱰ ᱨᱮ ᱚᱞ ᱢᱮᱱᱟᱜᱼᱟ᱾ ᱡᱟᱦᱟᱸᱭ ᱱᱚᱝᱠᱟ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱚᱞ ᱠᱟᱛᱮ ᱮᱢᱚᱜᱼᱟ ᱯᱨᱚᱛᱤᱥᱨᱩᱛᱤ, ᱟᱨ ᱚᱱᱟ ᱢᱟᱯᱷᱤᱠ ᱵᱟᱭ ᱠᱟᱹᱢᱤᱭᱟ, ᱚᱱᱟ ᱵᱟᱭ ᱯᱩᱨᱟᱹᱣᱟ, ᱛᱟᱦᱚᱞᱮ ᱩᱱᱤ ᱡᱮᱞ ᱦᱩᱭᱩᱜ ᱛᱟᱭᱟ᱾ ᱱᱤᱱᱟᱹᱜ ᱥᱚᱠᱛᱤᱥᱟᱞᱤ ᱥᱴᱮᱢᱯ ᱯᱮᱯᱟᱨ, ᱤᱱᱟᱹᱜ ᱥᱚᱠᱛᱤᱥᱟᱞᱤ ᱛᱮᱜᱮ ᱥᱴᱮᱢᱯ ᱯᱮᱯᱟᱨ ᱞᱟᱠᱷ ᱞᱟᱠᱷ ᱠᱳᱴᱤ ᱠᱳᱴᱤ ᱴᱟᱠᱟ ᱠᱮ ᱠᱷᱮᱛ ᱯᱩᱠᱷᱨᱤ ᱴᱩᱠᱨᱤ ᱤᱛᱛᱟᱫᱤ ᱜᱟᱲᱤ ᱵᱟᱲᱤ ᱠᱚ ᱠᱤᱨᱤᱧ ᱟᱹᱠᱷᱨᱤᱧᱟ, ᱥᱴᱮᱢᱯ ᱯᱮᱯᱟᱨ ᱪᱮᱛᱟᱱ ᱨᱮ ᱚᱱᱟ ᱫᱚᱠᱚ ᱚᱞᱟ᱾ ᱚᱱᱟ ᱫᱚ ᱵᱟᱢ ᱵᱚᱫᱚᱞ ᱫᱟᱲᱮᱭᱟᱜᱼᱟ᱾ ᱚᱱᱟ ᱪᱮᱛᱟᱱ ᱨᱮ ᱚᱠᱟᱴᱟᱜ ᱚᱞᱚᱜᱼᱟ, ᱚᱱᱟ ᱫᱚ ᱟᱭᱤᱱ ᱞᱮᱠᱟ ᱵᱟᱛᱟᱣᱟ᱾ ᱡᱟᱨ ᱡᱚᱱᱱᱚ ᱚᱱᱟ ᱥᱴᱮᱢᱯ ᱯᱮᱯᱟᱨ ᱨᱮᱱᱟᱜ ᱫᱩᱞᱤᱞ ᱴᱩᱞᱤᱞ ᱫᱚ ᱥᱴᱮᱢᱯ ᱯᱮᱯᱟᱨ ᱨᱮᱠᱚ ᱚᱞᱟ, ᱥᱟᱫᱷᱟᱨᱚᱱ ᱠᱟᱜᱚᱡᱽ ᱨᱮ ᱪᱮᱫᱟᱜ ᱵᱟᱠᱚ ᱚᱞᱟ? ᱚᱱᱟ ᱨᱮᱱᱟᱜ ᱫᱟᱢ ᱟᱞᱟᱫᱟ᱾ ᱛᱚ ᱚᱠᱚᱭ ᱨᱟᱡᱽᱱᱳᱭᱛᱤᱠ ᱫᱚᱞ ᱦᱚᱸ ᱚᱱᱟ ᱪᱮᱛᱟᱱ ᱨᱮ ᱚᱞ ᱵᱟᱠᱚ ᱮᱢᱟ ᱵᱚᱱᱟ᱾ ᱪᱮᱫᱟᱜ ᱵᱟᱠᱚ ᱮᱢᱟ ᱵᱚᱱᱟ? ᱩᱱᱠᱩ ᱠᱤ ᱵᱟᱠᱚ ᱫᱟᱲᱮᱭᱟᱜᱼᱟ? ᱵᱟᱝ, ᱫᱟᱲᱮᱭᱟᱜᱼᱟ ᱠᱚ᱾ ᱢᱮᱱᱠᱷᱟᱱ ᱵᱟᱠᱚ ᱮᱢᱟ ᱵᱚᱱᱟ᱾ ᱪᱮᱫᱟᱜ ᱵᱟᱠᱚ ᱮᱢᱟ ᱵᱚᱱᱟ? ᱱᱤᱭᱟᱹ ᱠᱟᱨᱚᱱ ᱛᱮ ᱵᱟᱠᱚ ᱮᱢᱟ ᱵᱚᱱᱟ, ᱡᱩᱫᱤ ᱠᱚ ᱮᱢᱟ ᱵᱚᱱᱟ, ᱛᱟᱦᱚᱞᱮ ᱫᱩᱨᱱᱤᱛᱤ, ᱵᱷᱨᱚᱥᱴᱟᱪᱟᱨ, ᱜᱷᱟᱯᱞᱟᱵᱟᱡᱤ, ᱴᱟᱠᱟ ᱯᱚᱭᱥᱟ ᱨᱮᱱᱟᱜ ᱚᱱᱟ ᱵᱟᱠᱚ ᱠᱚᱨᱟᱣ ᱫᱟᱲᱮᱭᱟᱜᱼᱟ᱾ ᱟᱨ ᱡᱩᱫᱤ ᱩᱱᱠᱩ ᱮᱴᱟᱜ ᱮᱴᱟᱜ ᱨᱟᱡᱽᱱᱳᱭᱛᱤᱠ ᱚᱱᱟ ᱫᱩᱨᱱᱤᱛᱤ, ᱜᱷᱟᱯᱞᱟᱵᱟᱡᱤ, ᱴᱟᱠᱟ ᱯᱚᱭᱥᱟ ᱨᱮᱱᱟᱜ ᱦᱮᱨᱟᱯᱷᱮᱨᱤ ᱵᱟᱠᱚ ᱠᱚᱨᱟᱣᱟ, ᱩᱱᱠᱩᱣᱟᱜ ᱨᱟᱡᱽᱱᱳᱭᱛᱤᱠ ᱯᱟᱨᱴᱤ ᱥᱴᱨᱟᱠᱪᱟᱨ ᱡᱮᱴᱟ ᱦᱮᱱᱟᱜ, ᱚᱱᱟ ᱴᱤᱠᱟᱹᱣ ᱵᱟᱝ ᱛᱟᱦᱮᱱᱟ, ᱢᱩᱦᱩᱨᱛᱮᱨ ᱢᱚᱫᱽᱫᱷᱮ ᱨᱟᱹᱯᱩᱫᱚᱜᱼᱟ᱾ ᱠᱟᱨᱚᱱ ᱴᱟᱠᱟ ᱜᱷᱟᱯᱞᱟᱵᱟᱡᱤ ᱠᱟᱨᱚᱱ ᱛᱮᱜᱮ ᱚᱱᱟ ᱪᱮᱛᱟᱱ ᱠᱷᱚᱱ ᱞᱟᱛᱟᱨ ᱴᱤᱠᱟᱹᱣ ᱢᱮᱱᱟᱜᱼᱟ᱾ ᱛᱟᱦᱚᱞᱮ ᱡᱩᱫᱤ ᱚᱱᱟ ᱠᱚ ᱠᱚᱨᱟᱣᱟ, ᱟᱵᱚᱣᱟᱜ ᱯᱨᱚᱛᱤᱥᱨᱩᱛᱤ ᱦᱟᱱᱟᱴᱟᱜ ᱨᱟᱹᱯᱩᱫᱚᱜ ᱛᱟᱠᱚᱣᱟ, ᱦᱟᱱᱟᱴᱟᱜ ᱨᱟᱹᱯᱩᱫ ᱞᱮᱱᱠᱷᱟᱱ ᱩᱱᱠᱩᱣᱟᱜ ᱫᱚᱞ ᱜᱮ ᱨᱟᱹᱯᱩᱫ ᱨᱮᱱᱟᱜ ᱚᱥᱛᱤᱛᱛᱚ ᱪᱟᱵᱟᱜᱼᱟ᱾ ᱡᱟᱨ ᱡᱚᱱᱱᱚ ᱛᱮᱦᱮᱧ 75 ᱵᱚᱪᱷᱚᱨ ᱨᱮ ᱩᱱᱠᱩ ᱱᱚᱝᱠᱟᱱᱟᱜ ᱵᱟᱠᱚ ᱮᱢ ᱠᱟᱜ ᱵᱚᱱᱟ᱾ ᱵᱚᱦᱩᱡᱚᱱ ᱢᱩᱠᱛᱤ ᱯᱟᱨᱴᱤ ᱚᱱᱟ ᱛᱮᱜᱮ ᱵᱚᱱ ᱢᱮᱱᱫᱟ ᱡᱮ ᱫᱤᱥᱚᱢ ᱨᱮᱱ ᱡᱚᱱᱚᱜᱚᱱᱟᱜ ᱡᱩᱫᱤ ᱞᱟᱦᱟᱱᱛᱤ ᱟᱨ ᱵᱷᱟᱹᱞᱟᱹᱭ ᱵᱷᱟᱞᱟᱱᱛᱤ ᱦᱩᱭᱩᱜᱼᱟ, ᱛᱟᱦᱚᱞᱮ ᱫᱤᱥᱚᱢ ᱨᱮᱱ ᱡᱚᱱᱚᱜᱚᱱᱟᱜ ᱛᱤᱨᱮ ᱱᱚᱣᱟ ᱯᱟᱣᱟᱨ ᱮᱢ ᱦᱩᱭᱩᱜᱼᱟ᱾ ᱛᱚᱵᱮ ᱟᱹᱱᱤᱡ ᱜᱮ ᱫᱤᱥᱚᱢ ᱨᱮᱱ ᱦᱚᱲᱟᱜ ᱠᱟᱛᱷᱟ ᱨᱟᱡᱽᱱᱳᱭᱛᱤᱠ ᱫᱚᱞ ᱨᱮᱱ ᱯᱨᱚᱛᱤᱱᱤᱫᱷᱤ, ᱯᱚᱧᱪᱟᱭᱮᱛ, ᱯᱚᱧᱪᱟᱭᱮᱛ ᱥᱚᱢᱤᱛᱤ, ᱡᱤᱞᱟ ᱯᱚᱨᱤᱥᱚᱫ, ᱛᱚᱵᱮ ᱮᱱᱮ ᱠᱚ ᱩᱭᱦᱟᱹᱨᱟ, ᱟᱨ ᱵᱟᱝᱠᱷᱟᱱ ᱵᱟᱭ ᱩᱭᱦᱟᱹᱨᱟ᱾ ᱟᱢ ᱠᱷᱟᱱ ᱪᱮᱫ ᱮᱢ ᱩᱭᱦᱟᱹᱨᱟ? ᱩᱱᱠᱩ ᱜᱩᱱᱟᱹᱱᱟ ᱪᱮᱠᱟ ᱫᱟᱲᱮᱭᱟᱹᱧᱟ ᱩᱱᱤ ᱫᱚ ᱱᱤᱛᱚᱜ? ᱩᱱᱤᱭᱟᱜ ᱠᱟᱹᱢᱤ ᱪᱟᱦᱮ ᱵᱟᱹᱧ ᱠᱟᱹᱢᱤᱭᱟ, ᱪᱮᱫ ᱪᱮᱠᱟ ᱫᱟᱲᱮᱭᱟᱛᱤᱧᱟ? ᱟᱫᱚ ᱪᱮᱫ ᱪᱮᱠᱟ ᱨᱮᱱᱟᱜ ᱚᱥᱛᱨᱚ ᱡᱚᱠᱷᱚᱱ ᱟᱵᱚ ᱴᱷᱮᱱ ᱛᱟᱦᱮᱱᱟ, ᱤᱱ ᱥᱚᱢᱚᱭ ᱜᱮ ᱟᱵᱚ ᱩᱱᱠᱩ ᱵᱚᱱ ᱪᱮᱠᱟ ᱫᱟᱲᱮᱭᱟᱠᱚᱣᱟ᱾ ᱛᱚ ᱤᱧᱟᱹᱜ ᱜᱟᱞᱢᱟᱨᱟᱣ ᱟᱹᱰᱤ ᱵᱟᱹᱧ ᱛᱚᱸᱜᱮ ᱤᱫᱤᱭᱟ᱾ ᱤᱧ ᱢᱩᱪᱟᱹᱫ ᱨᱮ ᱱᱤᱭᱟᱹᱧ ᱢᱮᱱᱟ ᱡᱮ ᱦᱤᱡᱩᱜ ᱠᱟᱱ ᱯᱚᱧᱪᱟᱭᱮᱛ ᱟᱨ ᱢᱚᱴᱟᱢᱩᱴᱤ 2-3 ᱢᱟᱥ ᱯᱚᱨ ᱦᱩᱭᱩᱜᱚᱜ ᱠᱟᱱᱟ ᱯᱚᱧᱪᱟᱭᱮᱛ ᱱᱤᱨᱵᱟᱪᱚᱱ᱾ ᱱᱤᱭᱟᱹ ᱯᱚᱧᱪᱟᱭᱮᱛ ᱱᱤᱨᱵᱟᱪᱚᱱ ᱨᱮ ᱟᱯᱮ ᱱᱚᱣᱟ ᱠᱷᱟᱥ ᱦᱚᱨᱤᱯᱩᱨ ᱛᱷᱮᱠᱮ ᱥᱩᱨᱩ ᱠᱚᱨᱮ, ᱱᱚᱥᱨᱚᱛᱯᱩᱨ ᱛᱷᱮᱠᱮ ᱥᱩᱨᱩ ᱠᱚᱨᱮ ᱡᱮ ᱠᱚᱭᱮᱠᱴᱤ ᱟᱹᱛᱩ ᱢᱮᱱᱟᱜᱼᱟ, ᱱᱚᱣᱟ ᱨᱮ ᱱᱚᱰᱮᱱᱤᱡ ᱠᱮᱱᱰᱤᱰᱮᱴ ᱟᱜᱟᱢᱤ ᱫᱤᱱ ᱨᱮ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱯᱮ ᱪᱩᱱᱟᱣᱮᱭᱟ᱾ ᱪᱩᱱᱟᱣ ᱠᱟᱛᱮ ᱩᱱᱤ ᱠᱮᱱᱰᱤᱰᱮᱴ ᱢᱟᱫᱽᱫᱷᱚᱢ ᱛᱮ ᱥᱚᱨᱠᱟᱨᱤ ᱥᱴᱮᱢᱯ ᱯᱮᱯᱟᱨ ᱨᱮ ᱟᱵᱚ ᱠᱚᱣᱟᱜ ᱡᱮ ᱟᱥᱟ ᱟᱠᱟᱝᱠᱷᱟ ᱨᱮᱱᱟᱜ ᱠᱟᱛᱷᱟ, ᱚᱱᱟ ᱥᱳᱭ ᱥᱤᱜᱽᱱᱮᱪᱟᱨ ᱠᱟᱛᱮ ᱮᱢᱟ ᱵᱚᱱᱟ, ᱛᱚᱵᱮ ᱮᱱᱮ ᱟᱵᱚ ᱩᱱᱤ ᱵᱚᱱ ᱮᱢᱟᱣᱟᱭᱟ᱾ ᱫᱚᱥᱟᱨ ᱠᱟᱛᱷᱟ, ᱮᱴᱟᱜ ᱮᱴᱟᱜ ᱨᱟᱡᱽᱱᱳᱭᱛᱤᱠ ᱫᱚᱞ ᱡᱚᱠᱷᱚᱱ ᱠᱚ ᱦᱤᱡᱩᱜᱼᱟ, ᱩᱱᱠᱩ ᱵᱚᱱ ᱢᱮᱛᱟ ᱠᱚᱣᱟ, ᱥᱴᱮᱢᱯ ᱯᱮᱯᱟᱨ ᱨᱮ ᱚᱞ ᱠᱟᱛᱮ ᱮᱢᱟ ᱞᱮᱯᱮ, ᱟᱯᱮ ᱜᱮᱞᱮ ᱮᱢᱟ ᱯᱮᱭᱟ᱾ ᱡᱩᱫᱤ ᱵᱟᱠᱚ ᱮᱢᱟ ᱵᱚᱱᱟ, ᱛᱟᱦᱚᱞᱮ ᱩᱱᱠᱩ ᱟᱹᱛᱩ ᱚᱲᱟᱜ ᱵᱚᱞᱚ ᱟᱹᱪᱩᱨ ᱨᱮᱱᱟᱜ ᱯᱟᱥᱮᱡ ᱚᱫᱷᱤᱠᱟᱨ ᱦᱚᱸ ᱵᱟᱹᱱᱩᱜᱼᱟ᱾ ᱚᱱᱟ ᱫᱟᱭᱤᱛᱛᱚ ᱫᱚ ᱟᱯᱮᱭᱟᱜ ᱠᱟᱱᱟ᱾ ᱟᱹᱛᱩ ᱡᱚᱠᱷᱚᱱ ᱟᱯᱮᱭᱟᱜ ᱠᱟᱱᱟ, ᱟᱹᱛᱩ ᱨᱮᱱᱟᱜ ᱵᱷᱟᱹᱞᱟᱹᱭ ᱵᱷᱟᱞᱟᱱᱛᱤ, ᱟᱹᱛᱩ ᱨᱮᱱ ᱦᱚᱲᱟᱜ ᱵᱷᱟᱹᱞᱟᱹᱭ ᱵᱷᱟᱞᱟᱱᱛᱤᱭᱟᱜ ᱪᱤᱱᱛᱟᱹ ᱦᱚᱸ ᱱᱚᱣᱟ ᱟᱹᱛᱩ ᱨᱮᱱ ᱦᱚᱲᱟᱜ ᱠᱟᱱᱟ᱾ ᱠᱟᱨᱚᱱ ᱨᱟᱡᱽᱱᱤᱛᱤ ᱫᱚ ᱵᱟᱪᱪᱟ ᱜᱟᱛᱮᱜ ᱫᱚ ᱵᱟᱝ ᱠᱟᱱᱟ᱾ ᱟᱨ ᱱᱚᱣᱟ ᱵᱟᱪᱪᱟ ᱜᱟᱛᱮᱜ ᱞᱮᱠᱟ ᱠᱟᱨᱚᱱ ᱛᱮᱜᱮ ᱟᱵᱚᱣᱟᱜ ᱡᱤᱵᱚᱱ ᱡᱤᱱᱫᱮᱜᱤ ᱞᱤᱭᱮ ᱩᱱᱠᱩ 75 ᱵᱚᱪᱷᱚᱨ ᱠᱚ ᱮᱱᱮᱡ ᱠᱟᱱᱟ᱾ ᱟᱨ ᱡᱟᱨ ᱡᱚᱱᱱᱚ ᱟᱵᱚ ᱫᱚ ᱦᱮᱸ ᱜᱮ ᱦᱟᱡᱟᱨ ᱦᱟᱡᱟᱨ ᱵᱚᱪᱷᱚᱨ ᱯᱤᱲᱦᱤ ᱪᱟᱞᱟᱣᱱᱟ ᱱᱤᱭᱟᱹ ᱚᱵᱚᱥᱛᱟ ᱨᱮᱜᱮ, ᱱᱤᱭᱟᱹ ᱞᱮᱠᱟᱱᱟᱜ ᱚᱵᱚᱥᱛᱟ ᱨᱮᱜᱮ᱾ ᱟᱨ ᱩᱱᱠᱩ ᱫᱚ ᱮᱱᱟᱱ ᱨᱚᱵᱤ ᱢᱮᱱ ᱠᱮᱫ ᱞᱮᱠᱟ, ᱫᱟᱹᱲᱦᱤ ᱨᱮᱱᱟᱜ ᱡᱷᱤᱡᱩᱜ ᱛᱟᱢᱟ ᱩᱱᱠᱩᱣᱟᱜ ᱚᱲᱟᱜ ᱠᱚᱭᱚᱜ, ᱢᱩᱪᱟᱹᱫ ᱵᱟᱢ ᱠᱚᱭᱚᱜ ᱧᱟᱢ ᱫᱟᱲᱮᱭᱟᱜᱼᱟ᱾ ᱡᱮ ᱩᱱᱠᱩ ᱫᱚ ᱟᱵᱚ ᱠᱷᱚᱡ ᱡᱟᱫᱟ ᱠᱚ ᱠᱷᱟᱹᱴᱤᱭᱮᱫᱟ᱾ ᱟᱵᱚ ᱜᱤᱫᱟᱹᱨ ᱯᱤᱫᱟᱹᱨ ᱵᱚ ᱵᱟᱪᱪᱟ ᱞᱤᱭᱮ ᱵᱚᱱ ᱠᱟᱹᱢᱤᱭᱮᱫᱟ, ᱥᱟᱞᱟ ᱚᱲᱟᱜ ᱨᱮᱱᱟᱜ ᱤᱯᱤᱞ ᱠᱚ ᱧᱮᱞ ᱧᱟᱢᱚᱜ ᱠᱟᱱᱟ, ᱟᱨ ᱩᱱᱠᱩ ᱫᱚ ᱵᱟᱠᱚ ᱠᱟᱹᱢᱤᱭᱮᱫᱟ, ᱟᱨ ᱫᱟᱹᱲᱦᱤ ᱨᱮᱱᱟᱜ ᱪᱷᱟᱰᱟᱜ ᱛᱟᱢᱟ᱾ ᱠᱟᱨᱚᱱ ᱫᱚ ᱪᱮᱫ? ᱠᱟᱨᱚᱱ ᱫᱚ ᱱᱚᱣᱟ ᱯᱚᱞᱤᱴᱤᱠᱥ ᱪᱮᱛᱟᱱ ᱨᱮ ᱩᱱᱠᱩᱣᱟᱜ 75 ᱵᱚᱪᱷᱚᱨ ᱱᱤᱭᱚᱱᱛᱨᱚᱱ ᱦᱮᱱᱟᱜᱼᱟ, ᱡᱟᱨ ᱡᱚᱱᱱᱚ ᱩᱱᱠᱩ ᱟᱠᱚᱣᱟᱜ ᱯᱷᱮᱵᱟᱨ ᱨᱮᱠᱚ ᱠᱟᱹᱢᱤᱭᱮᱫᱟ, ᱟᱠᱚᱣᱟᱜ ᱵᱷᱟᱹᱞᱟᱹᱭ ᱵᱷᱟᱞᱟᱱᱛᱤ ᱞᱟᱹᱜᱤᱫ ᱠᱚ ᱠᱟᱹᱢᱤᱭᱮᱫᱟ᱾ ᱛᱚ ᱚᱱᱟ ᱠᱷᱟᱹᱛᱤᱨ ᱛᱮ ᱟᱵᱚ ᱦᱚᱸ ᱛᱤᱸᱜᱩ ᱠᱮᱴᱮᱡᱚᱜ ᱞᱟᱜᱟᱣ ᱵᱚᱱᱟ, ᱱᱚᱣᱟ ᱜᱨᱟᱥᱨᱩᱴ ᱞᱮᱵᱮᱞ ᱠᱷᱚᱡ ᱜᱮ, ᱯᱚᱧᱪᱟᱭᱮᱛ ᱞᱮᱵᱮᱞ ᱠᱷᱚᱡ ᱜᱮ ᱛᱤᱸᱜᱩ ᱠᱮᱴᱮᱡᱚᱜ ᱞᱟᱜᱟᱣ ᱵᱚᱱᱟ᱾ ᱟᱨ ᱱᱚᱣᱟ ᱛᱤᱸᱜᱩ ᱠᱮᱴᱮᱡᱚᱜ ᱞᱟᱹᱜᱤᱫ ᱫᱚ ᱢᱚᱪᱟ ᱠᱟᱛᱷᱟ ᱛᱮ ᱵᱟᱝ ᱯᱟᱹᱛᱭᱟᱹᱣ ᱠᱟᱛᱮ, ᱩᱱ ᱚᱠᱛᱚ ᱡᱟᱦᱟᱸ ᱚᱠᱛᱚ ᱯᱚᱧᱪᱟᱭᱮᱛ ᱨᱮᱱᱟᱜ ᱰᱤᱠᱞᱟᱨᱮᱥᱚᱱ ᱦᱩᱭᱩᱜᱼᱟ, ᱯᱨᱚᱛᱤᱥᱨᱩᱛᱤ ᱥᱚᱨᱠᱟᱨᱤ ᱥᱴᱮᱢᱯ ᱯᱮᱯᱟᱨ ᱪᱮᱛᱟᱱ ᱨᱮᱵᱚᱱ ᱦᱟᱛᱟ, ᱪᱟᱦᱮ ᱟᱵᱚᱨᱮᱱ ᱠᱮᱱᱰᱤᱰᱮᱴ ᱚᱨᱛᱷᱟᱛ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱛᱟᱦᱮᱸ ᱞᱮᱱ ᱨᱮᱦᱚᱸ, ᱩᱱᱤ ᱴᱷᱮᱱ ᱠᱷᱚᱡ ᱦᱟᱛᱟᱣ ᱦᱩᱭᱩᱜᱼᱟ᱾ ᱪᱤᱠᱟᱢ ᱢᱮᱱ ᱠᱮᱭᱟ ᱩᱱᱤ 5 ᱫᱤᱱ ᱯᱚᱨ ᱡᱮ ᱮᱴᱟᱜ ᱯᱷᱟᱭᱥᱟᱞᱟ ᱵᱟᱭ ᱦᱟᱛᱟᱣᱟ? ᱛᱟᱦᱞᱮ ᱮᱴᱟᱜ ᱯᱷᱟᱭᱥᱟᱞᱟ ᱡᱟᱛᱮ ᱵᱟᱭ ᱦᱟᱛᱟᱣᱟ, ᱩᱱᱤ ᱴᱷᱮᱱ ᱠᱷᱚᱱ ᱦᱚᱸ ᱱᱚᱣᱟ ᱚᱞ ᱦᱟᱛ ᱨᱮᱱᱟᱜ ᱞᱟᱹᱠᱛᱤ ᱢᱮᱱᱟᱜᱼᱟ᱾ ᱟᱨ ᱟᱵᱚ ᱩᱱᱤ ᱯᱚᱧᱪᱟᱭᱮᱛ ᱚᱯᱷᱤᱥ ᱨᱮᱵᱚᱱ ᱠᱩᱞᱤᱭᱟ, ᱛᱚᱵᱮ ᱟᱹᱱᱤᱡ ᱜᱮ ᱟᱵᱚᱣᱟᱜ ᱟᱥᱟ ᱟᱠᱟᱝᱠᱷᱟ ᱨᱮᱱᱟᱜ ᱠᱟᱛᱷᱟ ᱨᱟᱛ ᱫᱤᱱᱮ ᱜᱩᱱᱟᱹᱱᱚᱜᱼᱟ᱾ ᱡᱩᱫᱤ ᱵᱟᱹᱧ ᱠᱚᱨᱟᱣᱟ, ᱛᱟᱦᱞᱮ ᱩᱱᱤ 7 ᱵᱚᱪᱷᱚᱨ ᱡᱮᱞ ᱠᱚ ᱯᱟᱴᱷᱟᱣ ᱮᱭᱟ᱾ ᱡᱩᱫᱤ ᱠᱟᱹᱢᱤᱭᱟ, ᱛᱟᱦᱞᱮ ᱴᱷᱤᱠ ᱜᱮᱭᱟ᱾ ᱛᱚ ᱱᱚᱜᱼᱚ ᱱᱚᱣᱟ ᱠᱟᱱᱟ ᱟᱥᱚᱞ ᱯᱚᱞᱤᱴᱤᱠᱥ ᱨᱮᱱᱟᱜ ᱢᱮᱴᱟᱨ ᱫᱚ᱾ ᱮᱵᱚᱝ 75 ᱵᱚᱪᱷᱚᱨ ᱨᱮ ᱠᱳᱱᱳ ᱥᱟᱞᱟᱣᱟᱜ ᱦᱤᱢᱢᱚᱛ ᱵᱟᱹᱱᱩᱜᱼᱟ, ᱤᱧ ᱪᱮᱞᱮᱧᱡᱽ ᱠᱟᱛᱮ ᱤᱧ ᱞᱟᱹᱭ ᱫᱟᱲᱮᱭᱟᱜᱼᱟ, ᱠᱚᱝᱜᱨᱮᱥ, BJP, CPM, TMC, ᱱᱤᱭᱟᱹ ᱦᱚᱵᱤᱵᱽᱯᱩᱨ ᱵᱷᱤᱛᱨᱤ ᱨᱮ ᱱᱤᱭᱟᱹ ᱟᱯᱮ ᱱᱤᱭᱟᱹ ᱠᱚᱨᱮ ᱡᱟ ᱦᱮᱱᱟᱜ ᱠᱚ ᱦᱚᱦᱚ ᱠᱚᱯᱮ, ᱡᱩᱫᱤ ᱠᱚ ᱞᱟᱹᱭ ᱫᱟᱲᱮᱭᱟᱜᱼᱟ, ᱤᱧ ᱨᱟᱡᱽᱱᱤᱛᱤᱧ ᱟᱲᱟᱜ ᱜᱤᱰᱤ ᱠᱟᱜᱼᱟ᱾ ᱠᱟᱨᱚᱱ ᱱᱚᱣᱟ ᱵᱟᱪᱪᱟ ᱜᱟᱛᱮᱜ ᱫᱚ ᱵᱟᱝ ᱠᱟᱱᱟ ᱱᱚᱣᱟ ᱫᱚ᱾ ᱜᱮᱭᱟᱱ ᱵᱩᱫᱽᱫᱷᱤ, ᱫᱤᱢᱟᱜᱽ ᱯᱩᱛᱷᱤ, ᱟᱭᱤᱱ ᱠᱟᱹᱱᱩᱱ ᱡᱟᱱᱠᱟᱨ ᱦᱚᱲᱟᱜ ᱠᱟᱹᱢᱤ ᱠᱟᱱᱟ᱾ ᱟᱨ ᱱᱚᱣᱟ ᱠᱚᱨᱮ ᱡᱟᱦᱟᱸᱭ ᱟᱵᱚ ᱫᱟᱞᱟᱞ ᱵᱷᱟᱹᱲᱩᱣᱟᱹ, ᱚᱠᱚᱭ ᱪᱮᱞᱟ ᱪᱟᱢᱪᱟᱴᱟ, ᱱᱩᱠᱩ ᱠᱚ ᱟᱵᱚᱨᱮᱱ ᱨᱟᱡᱽᱱᱮᱛᱟ ᱢᱮᱱᱛᱮ ᱵᱚᱱ ᱯᱟᱹᱛᱭᱟᱹᱣ ᱟᱠᱟᱫ ᱠᱚᱣᱟ ᱟᱨ ᱢᱚᱪᱟ ᱠᱟᱛᱷᱟ ᱛᱮᱵᱚᱱ ᱯᱟᱹᱛᱭᱟᱹᱣ ᱟᱠᱟᱫ ᱠᱚᱣᱟ᱾ ᱡᱟᱨ ᱡᱚᱱᱱᱚ ᱢᱚᱪᱟ ᱠᱟᱛᱷᱟ ᱛᱮᱜᱮ ᱠᱚ ᱚᱴᱟᱝ ᱜᱤᱰᱤ ᱠᱟᱜ ᱠᱟᱱᱟ ᱟᱨ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱭᱢᱟ ᱥᱚᱢᱚᱭ ᱪᱟᱞᱟᱣ ᱠᱟᱱᱟ, 75 ᱵᱚᱪᱷᱚᱨ ᱦᱩᱭ ᱪᱩᱠᱟᱹᱣ ᱠᱟᱱᱟ᱾ ᱱᱤᱛᱚᱜ ᱱᱟᱥᱮᱭᱟᱜ ᱟᱵᱚ ᱦᱚᱸ ᱟᱵᱚᱣᱟᱜ ᱡᱤᱵᱚᱱ ᱡᱤᱱᱫᱮᱜᱤ ᱞᱤᱭᱮ ᱡᱟᱦᱟᱸᱭ ᱠᱚ ᱮᱱᱮᱡᱚᱜ ᱠᱟᱱ, ᱩᱱᱠᱩ ᱵᱤᱨᱩᱫᱽ ᱨᱮ ᱪᱤᱱᱛᱟᱹ ᱨᱮᱱᱟᱜ ᱡᱟᱹᱨᱩᱲ ᱢᱮᱱᱟᱜᱼᱟ᱾ ᱟᱨ ᱩᱱᱠᱩ ᱠᱚ ᱪᱤᱠᱟ ᱞᱮᱠᱟ ᱛᱮᱵᱚᱱ ᱱᱟᱠᱚᱞ ᱠᱚᱣᱟ, ᱚᱱᱟ ᱱᱟᱠᱚᱞ ᱨᱮᱱᱟᱜ ᱥᱤᱥᱴᱮᱢ ᱫᱚ ᱢᱤᱫᱴᱮᱱ ᱜᱮ, ᱱᱚᱣᱟ ᱫᱚᱞᱤᱞ ᱚᱨᱛᱷᱟᱛ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱯᱨᱚᱛᱤᱥᱨᱩᱛᱤ ᱦᱟᱛ ᱞᱟᱜᱟᱣ ᱵᱚᱱᱟ, ᱪᱟᱦᱮ ᱟᱵᱚᱨᱮᱱ ᱠᱟᱱᱟᱭ, ᱪᱟᱦᱮ ᱩᱱᱠᱩ ᱨᱮᱱ ᱠᱟᱱᱟᱭ, ᱢᱮᱱᱠᱷᱟᱱ ᱩᱱᱠᱩ ᱨᱮᱱ ᱫᱚ ᱵᱟᱠᱚ ᱮᱢᱟ ᱫᱟᱲᱮᱭᱟᱵᱚᱱᱟ᱾ ᱚᱱᱮ ᱮᱱᱟᱱᱤᱧ ᱞᱟᱹᱭ ᱠᱮᱫ, ᱡᱩᱫᱤ ᱠᱚ ᱮᱢᱟ ᱵᱚᱱᱟ, ᱩᱱᱠᱩᱣᱟᱜ ᱯᱟᱨᱴᱤ ᱥᱴᱨᱟᱠᱪᱟᱨ ᱜᱮ ᱨᱟᱹᱯᱩᱫᱚᱜ ᱛᱟᱠᱚᱣᱟ᱾ ᱛᱚ ᱤᱧ ᱟᱥᱤᱧ ᱫᱚᱦᱚᱭᱟ, ᱦᱤᱡᱩᱜ ᱠᱟᱱ ᱯᱚᱧᱪᱟᱭᱮᱛ, ᱡᱟᱦᱟᱸ 2-3 ᱢᱟᱥ ᱯᱚᱨ ᱦᱩᱭᱩᱜ ᱠᱟᱱ ᱯᱚᱧᱪᱟᱭᱮᱛ ᱱᱤᱨᱵᱟᱪᱚᱱ, ᱱᱚᱣᱟ ᱱᱤᱨᱵᱟᱪᱚᱱ ᱨᱮ ᱱᱚᱣᱟ ᱥᱨᱤᱨᱟᱢᱯᱩᱨ ᱡᱤᱯᱤ ᱨᱮᱱ ᱡᱟᱦᱟᱸᱭ ᱵᱚᱦᱩᱡᱚᱱ ᱢᱩᱠᱛᱤ ᱯᱟᱨᱴᱤ ᱨᱮᱱ ᱠᱟᱨᱭᱚᱠᱚᱨᱛᱟ, ᱠᱚᱨᱢᱚᱠᱚᱨᱛᱟ ᱠᱟᱱ ᱠᱚ, ᱩᱱᱠᱩ ᱴᱷᱮᱱ ᱤᱧ ᱟᱨᱫᱟᱥ ᱱᱤᱨᱫᱮᱥ ᱱᱤᱭᱟᱹᱧ ᱫᱚᱦᱚᱭᱟ ᱡᱮ ᱱᱚᱣᱟ ᱥᱚᱝᱥᱚᱫ ᱮᱞᱟᱠᱟ ᱨᱮ ᱡᱟ ᱟᱹᱛᱩ ᱢᱮᱱᱟᱜᱼᱟ, ᱯᱨᱚᱛᱛᱮᱠᱴᱤ ᱟᱹᱛᱩ ᱠᱷᱚᱱ ᱢᱤᱱᱤᱢᱟᱢ ᱵᱟᱨ ᱛᱷᱮᱠᱮ ᱯᱮ ᱦᱚᱲ ᱠᱟᱛᱮ ᱡᱟᱛᱮ ᱚᱱᱟ ᱵᱩᱛᱷ ᱠᱚᱢᱤᱴᱤ ᱨᱮ ᱥᱚᱫᱚᱥᱥᱚ ᱠᱚ ᱛᱟᱦᱮᱱ᱾ ᱛᱟᱦᱚᱞᱮ ᱪᱮᱫ ᱪᱤᱠᱟᱹᱜᱼᱟ? ᱯᱚᱨᱚᱵᱚᱨᱛᱤ ᱡᱚᱠᱷᱚᱱ ᱟᱵᱚᱨᱮᱱ ᱯᱚᱧᱪᱟᱭᱮᱛ ᱵᱷᱟᱹᱞᱟᱹᱭ ᱵᱷᱟᱞᱟᱱᱛᱤ ᱠᱟᱹᱢᱤᱭᱟ, ᱛᱟᱦᱚᱞᱮ ᱚᱱᱟ ᱟᱹᱛᱩ ᱨᱮᱱᱟᱜ ᱢᱮᱴᱟᱨ ᱫᱚ ᱱᱚᱣᱟ ᱟᱹᱛᱩ ᱨᱮᱱᱟᱜ ᱵᱤᱥᱚᱭ ᱦᱟᱱᱟ ᱟᱹᱛᱩ ᱨᱮᱱ ᱴᱷᱤᱠ ᱴᱷᱟᱠ ᱵᱟᱭ ᱞᱟᱹᱭ ᱫᱟᱲᱮᱭᱟᱜᱼᱟ᱾ ᱱᱚᱣᱟ ᱟᱹᱛᱩ ᱨᱮᱱ ᱦᱚᱲ ᱜᱮ ᱛᱟᱦᱮᱱ ᱠᱷᱟᱡ ᱫᱚ ᱩᱱᱤ ᱴᱷᱤᱠ ᱴᱷᱟᱠ ᱮ ᱞᱟᱹᱭ ᱫᱟᱲᱮᱭᱟᱜᱼᱟ, ᱚᱠᱚᱭᱟᱜ ᱚᱵᱚᱥᱛᱷᱟ ᱪᱮᱫ ᱞᱮᱠᱟ, ᱚᱠᱚᱭ ᱞᱟᱦᱟᱨᱮ ᱧᱟᱢ ᱫᱚᱨᱠᱟᱨ, ᱚᱠᱚᱭ ᱛᱟᱭᱚᱢ ᱨᱮ ᱧᱟᱢ ᱫᱚᱨᱠᱟᱨ᱾ ᱚᱱᱟ ᱞᱮᱠᱟᱛᱮ ᱵᱩᱛᱷ ᱠᱚᱢᱤᱴᱤ ᱡᱟᱦᱟᱸ ᱛᱮᱭᱟᱨᱚᱜᱼᱟ, ᱯᱨᱚᱛᱛᱮᱠ ᱟᱹᱛᱩ ᱨᱮᱱ ᱵᱟᱨᱭᱟ ᱯᱮᱭᱟ ᱠᱟᱛᱮ ᱯᱨᱚᱛᱤᱱᱤᱫᱷᱤ ᱛᱟᱦᱮᱸ ᱠᱟᱛᱮ ᱱᱚᱝᱠᱟ ᱠᱟᱛᱮ 15-20 ᱡᱚᱱ ᱨᱮᱱᱟᱜ ᱠᱚᱢᱤᱴᱤ ᱛᱮᱭᱟᱨᱚᱜ, ᱮᱵᱚᱝ ᱱᱩᱠᱩ ᱠᱚᱢᱤᱴᱤ ᱟᱜᱟᱢᱤ ᱫᱤᱱ ᱯᱚᱧᱪᱟᱭᱮᱛ ᱠᱚ ᱯᱚᱨᱤᱪᱟᱞᱚᱱᱟᱭᱮᱭᱟ᱾ ᱥᱚᱢᱚᱥᱛᱚ ᱨᱚᱠᱚᱢ ᱥᱚᱞᱟ ᱯᱚᱨᱟᱢᱚᱨᱥᱚ ᱚᱠᱟᱨᱮ ᱪᱮᱫ ᱞᱟᱹᱠᱛᱤᱜᱼᱟ ᱵᱟᱝ ᱞᱟᱹᱠᱛᱤᱜᱼᱟ᱾ ᱤᱱᱟᱹ ᱪᱷᱟᱲᱟ ᱦᱚᱸ ᱡᱟᱦᱟᱸ ᱱᱩᱭ ᱢᱟᱦᱟᱥᱚᱭᱮ ᱢᱮᱱᱮᱫ ᱠᱟᱱ ᱛᱟᱦᱮᱱᱟ, ᱜᱨᱟᱢ ᱥᱚᱝᱥᱚᱫ ᱯᱚᱫᱽᱫᱷᱚᱛᱤ, ᱡᱟᱦᱟᱸ ᱯᱚᱫᱽᱫᱷᱚᱛᱤ ᱢᱟᱫᱽᱫᱷᱚᱢ ᱛᱮᱫᱚ ᱯᱨᱚᱛᱛᱮᱠᱴᱤ ᱵᱷᱳᱴᱟᱨᱟᱜ ᱯᱟᱣᱟᱨ ᱫᱟᱲᱮ ᱢᱮᱱᱟᱜᱼᱟ ᱡᱮ ᱡᱳᱡᱚᱱᱟ ᱚᱠᱟ ᱞᱮᱠᱟ ᱵᱮᱱᱟᱣ ᱦᱩᱭᱩᱜᱼᱟ, ᱚᱠᱚᱭ ᱞᱟᱦᱟᱨᱮ ᱮᱢᱟᱭ ᱦᱩᱭᱩᱜᱼᱟ ᱥᱮ ᱪᱮᱫ ᱞᱟᱦᱟᱨᱮ ᱠᱟᱹᱢᱤ ᱦᱩᱭᱩᱜᱼᱟ, ᱱᱚᱣᱟ ᱠᱚ ᱯᱨᱚᱛᱛᱮᱠᱴᱤ ᱵᱷᱳᱴᱟᱨᱟᱜ ᱢᱮᱱ ᱨᱮᱱᱟᱜ ᱫᱟᱣ ᱢᱮᱱᱟᱜ ᱛᱟᱠᱚᱣᱟ, ᱯᱨᱚᱥᱛᱟᱵ ᱫᱚᱦᱚᱭ ᱨᱮᱱᱟᱜ ᱫᱟᱣ ᱢᱮᱱᱟᱜ ᱛᱟᱠᱚᱣᱟ᱾ ᱛᱚ ᱱᱚᱝᱠᱟᱱᱟᱜ ᱛᱟᱢᱟᱢ ᱫᱤᱠ ᱟᱵᱚ ᱵᱚᱱ ᱚᱢᱚᱞᱟ ᱮᱵᱚᱝ ᱱᱚᱣᱟ ᱠᱚ ᱠᱟᱹᱢᱤ ᱨᱮ ᱥᱟᱱᱟᱢ ᱦᱚᱲᱟᱜ ᱥᱟᱛᱷ ᱥᱚᱦᱚᱡᱳᱜᱤᱛᱟ ᱛᱟᱦᱮᱱᱟ᱾ ᱮᱵᱚᱝ ᱵᱚᱦᱩᱡᱚᱱ ᱢᱩᱠᱛᱤ ᱯᱟᱨᱴᱤ ᱨᱮᱱ ᱯᱚᱧᱪᱟᱭᱮᱛ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ ᱯᱨᱚᱛᱤᱱᱤᱫᱷᱤ ᱦᱤᱡᱩᱜ ᱠᱟᱱ ᱯᱚᱧᱪᱟᱭᱮᱛ ᱱᱤᱨᱵᱟᱪᱚᱱ ᱨᱮ ᱟᱯᱮ ᱯᱮ ᱟᱯᱱᱟᱨᱟᱜ ᱵᱷᱳᱴ ᱮᱢ ᱠᱟᱛᱮ ᱯᱮ ᱠᱩᱞ ᱠᱚᱣᱟ᱾ ᱱᱤᱝᱠᱟᱱᱟᱜ ᱟᱥ ᱟᱠᱟᱝᱠᱷᱟ ᱫᱚᱦᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱟᱜ ᱠᱟᱱᱟ᱾ ᱥᱟᱱᱟᱢ ᱠᱚ ᱟᱭᱢᱟ ᱟᱭᱢᱟ ᱥᱟᱨᱦᱟᱣ᱾ ᱵᱚᱦᱩᱡᱚᱱ ᱢᱩᱠᱛᱤ ᱯᱟᱨᱴᱤ ᱡᱤᱱᱫᱟᱵᱟᱫ᱾